ᱫᱩᱲᱩᱵ ᱜᱮ ᱛᱟᱲᱟᱢ ᱫᱟᱭ᱾ ᱢᱤᱫᱴᱟᱝ ᱵᱳᱭ ᱢᱮᱱᱟᱜ ᱠᱚ, ᱵᱳᱭ ᱜᱮ ᱚᱱᱟ ᱦᱩᱭᱩᱜ ᱠᱟᱱᱟ᱾ ᱛᱟᱦᱞᱮ ᱵᱳᱭ ᱡᱩᱫᱤ ᱵᱷᱟᱜᱮ ᱠᱚᱜᱼᱟ, ᱛᱟᱦᱞᱮ ᱟᱵᱚᱨᱮᱱ ᱤᱧ ᱫᱚ ᱚᱠᱚᱭᱟᱜ ᱫᱷᱚᱨᱚᱢ ᱦᱚᱸ ᱵᱟᱹᱧ ᱚᱯᱚᱢᱟᱱᱟ᱾ ᱚᱠᱟ ᱡᱤᱱᱤᱥ ᱨᱮ ᱫᱷᱚᱨᱚᱢ ᱨᱮ ᱡᱩᱫᱤ ᱤᱧᱟᱹᱜ ᱵᱤᱥᱥᱟᱹᱥ ᱵᱟᱹᱱᱩᱜ ᱛᱤᱧᱟᱹ, ᱥᱩᱛᱚᱨᱟᱝ ᱚᱸᱰᱮ ᱚᱯᱚᱢᱟᱱ ᱦᱚᱸ ᱵᱟᱹᱧ ᱚᱯᱚᱢᱟᱱᱟ᱾ ᱦᱚᱲᱢᱚ ᱠᱟᱱᱟᱢ ᱥᱟᱱᱛᱟᱲ ᱨᱮ ᱡᱟᱹᱛᱮᱢ ᱟᱹᱠᱷᱨᱤᱧᱮᱫ ᱛᱟᱢᱟ, ᱤᱥᱟᱹᱭ ᱫᱷᱚᱨᱚᱢ ᱥᱮᱫ ᱪᱟᱞᱟᱜ᱾ ᱡᱚᱱᱚᱢ ᱠᱟᱱᱟᱢ ᱥᱟᱱᱛᱟᱲ ᱨᱮ ᱡᱟᱹᱛᱮᱢ ᱟᱹᱠᱷᱨᱤᱧᱮᱫ ᱠᱟᱱᱟ ᱮᱴᱟᱜ ᱫᱷᱚᱨᱚᱢ ᱨᱮ, ᱢᱟᱱᱮ ᱤᱥᱟᱹᱭ ᱫᱷᱚᱨᱚᱢ ᱨᱮ᱾ ᱛᱚ ᱱᱚᱣᱟ ᱠᱟᱛᱷᱟ ᱫᱚ ᱤᱧ ᱫᱚ ᱵᱟᱹᱧ ᱨᱚᱲᱮᱫ ᱠᱟᱱᱟ, ᱦᱳᱭ, ᱟᱨ ᱵᱟᱝᱠᱷᱟᱱ ᱯᱮ ᱢᱮᱱᱟ ᱦᱟᱸᱜ ᱟᱡ ᱜᱮ ᱨᱚᱲ ᱠᱟᱱᱟ, ᱥᱟᱱᱛᱟᱞᱤ ᱟᱯᱰᱮᱴ ᱵᱚᱭ᱾ ᱛᱚ ᱩᱱᱤ ᱪᱮᱫ ᱢᱮᱱᱮᱫ ᱠᱟᱱᱟ, ᱡᱚᱱᱚᱢ ᱠᱟᱱᱟᱢ ᱥᱟᱱᱛᱟᱲ ᱨᱮ ᱟᱨ ᱡᱟᱹᱛᱮᱢ ᱟᱹᱠᱷᱨᱤᱧᱮᱫ ᱠᱟᱱᱟ ᱤᱥᱟᱹᱭ ᱫᱷᱚᱨᱚᱢ ᱨᱮ᱾ ᱛᱚ ᱱᱚᱛᱮ ᱵᱚᱱ ᱟᱸᱡᱚᱢᱮᱫ ᱠᱟᱱᱟ, ᱡᱟᱹᱛ ᱵᱚᱱ ᱟᱹᱠᱷᱨᱤᱧᱮᱫ ᱠᱟᱱᱟ ᱵᱚᱞᱮ ᱤᱥᱟᱹᱭ ᱫᱷᱚᱨᱚᱢ ᱨᱮ, ᱟᱵᱚ ᱫᱚ ᱵᱚᱞᱮ ᱵᱚᱱ ᱡᱟᱱᱟᱢ ᱠᱟᱱᱟ ᱥᱟᱱᱛᱟᱲ ᱨᱮ ᱟᱨ ᱡᱟᱹᱛ ᱵᱚᱱ ᱟᱹᱠᱷᱨᱤᱧ ᱫᱟ ᱮᱴᱟᱜ ᱫᱷᱚᱨᱚᱢ ᱨᱮ, ᱢᱟᱱᱮ ᱤᱥᱟᱹᱭ ᱫᱷᱚᱨᱚᱢ ᱨᱮ᱾ ᱛᱚᱵᱮ ᱠᱷᱟᱱ ᱟᱵᱚ ᱫᱚ ᱛᱤᱱᱟᱹᱜ ᱵᱟᱹᱲᱤᱡ ᱦᱚᱲ, ᱛᱤᱱᱟᱹᱜ ᱵᱟᱹᱲᱤᱡ ᱦᱚᱲ, ᱟᱵᱚ ᱤᱥᱟᱹᱭ ᱦᱚᱲ ᱫᱚ ᱛᱤᱱᱟᱹᱜ ᱵᱟᱹᱲᱤᱡ ᱦᱚᱲ ᱠᱟᱱᱟ ᱵᱚᱱ᱾ ᱪᱮᱫᱟᱜ ᱡᱮ ᱡᱟᱱᱟᱢ ᱠᱟᱱᱟ ᱵᱚᱱ ᱥᱟᱱᱛᱟᱲ ᱨᱮ ᱟᱨ ᱡᱟᱹᱛ ᱵᱚᱱ ᱟᱹᱠᱷᱨᱤᱧ ᱟᱠᱟᱫᱟ ᱵᱚᱞᱮ ᱤᱥᱟᱹᱭ ᱫᱷᱚᱨᱚᱢ ᱨᱮ᱾ ᱚᱱᱟ ᱤᱭᱟᱹᱛᱮᱧ ᱢᱮᱛᱟᱢ ᱠᱟᱱᱟ, ᱡᱩᱫᱤ ᱡᱟᱹᱛ ᱞᱮ ᱟᱹᱠᱷᱨᱤᱧ ᱠᱟᱜ ᱠᱷᱟᱡ, ᱛᱚᱵᱮ ᱠᱷᱟᱱ ᱞᱟᱹᱭ ᱢᱮ, ᱟᱢ ᱫᱚ ᱱᱩᱱᱟᱹᱜ ᱦᱟᱡᱟᱨ ᱴᱟᱠᱟ ᱛᱮ ᱩᱱᱠᱩ ᱠᱚᱴᱷᱮᱱ, ᱡᱟᱦᱟᱸᱭ ᱫᱚ ᱤᱥᱟᱹᱭ ᱦᱚᱲ ᱠᱚᱴᱷᱮᱱ ᱮᱢ ᱟᱹᱠᱷᱨᱤᱧ ᱟᱠᱟᱫᱟ, ᱚᱱᱟ ᱯᱩᱨᱟ ᱯᱨᱚᱢᱟᱱ ᱠᱮ ᱥᱟᱛ ᱥᱟᱵᱩᱛ ᱟᱹᱜᱩᱭ ᱢᱮ ᱟᱨ ᱫᱮᱠᱷᱟᱣ ᱢᱮ ᱡᱮ ᱟᱯᱮ ᱫᱚ ᱥᱮ ᱟᱢ ᱫᱚ ᱱᱤᱱᱟᱹᱜ ᱠᱟᱛᱮ ᱯᱮ ᱟᱹᱠᱷᱨᱤᱧ ᱠᱟᱫᱟ, ᱦᱚᱸᱜᱼᱚᱭ ᱱᱤᱱᱟᱹᱜ ᱛᱟᱹᱨᱤᱠᱷ ᱨᱮ, ᱱᱤᱱᱟᱹᱜ ᱥᱚᱱ ᱨᱮ, ᱱᱤᱱᱟᱹᱜ ᱵᱚᱪᱷᱚᱨ ᱦᱩᱭᱱᱟ, ᱚᱱᱟ ᱢᱮᱱ ᱠᱟᱛᱮ ᱟᱞᱮ ᱞᱮ ᱵᱟᱰᱟᱭ ᱩᱨᱩᱢ ᱫᱟᱲᱮᱭᱟᱜᱼᱟ᱾ ᱟᱨ ᱡᱚᱠᱷᱚᱱ ᱱᱚᱣᱟ ᱨᱮᱭᱟᱜ ᱢᱤᱢᱤᱫ ᱜᱚᱴᱮᱡ ᱵᱟᱢ ᱩᱰᱩᱠᱟ ᱥᱮ ᱯᱨᱩᱯᱷ ᱵᱟᱢ ᱮᱢᱚᱜᱼᱟ ᱥᱮ ᱯᱨᱚᱢᱟᱱ ᱚᱱᱟ ᱨᱮ ᱵᱟᱢ ᱟᱹᱜᱩᱭᱟ, ᱛᱚᱵᱮ ᱠᱷᱟᱱ ᱟᱞᱮ ᱪᱤᱠᱟᱹ ᱛᱮᱞᱮ ᱯᱟᱹᱛᱭᱟᱹᱣᱟ ᱡᱮ ᱟᱞᱮ ᱡᱟᱹᱛ ᱞᱮ ᱟᱹᱠᱷᱨᱤᱧ ᱠᱟᱫᱟ ᱢᱮᱱᱛᱮ? ᱱᱚᱣᱟ ᱠᱟᱛᱷᱟ ᱜᱮ ᱟᱢ ᱮᱴᱟᱜ ᱡᱟᱹᱛᱤ ᱨᱮ ᱞᱟᱹᱜᱩ ᱞᱟᱜᱟᱭ ᱢᱮ ᱥᱮ ᱩᱱᱠᱩ ᱢᱮᱱ ᱞᱟᱜᱟᱣ ᱠᱚ ᱢᱮ, ᱦᱮᱸ, ᱟᱯᱮ ᱪᱮᱫᱟᱜ ᱤᱥᱟᱹᱭ ᱫᱷᱚᱨᱚᱢ ᱯᱮ ᱟᱯᱱᱟᱨ ᱠᱟᱫᱟ? ᱟᱯᱮᱭᱟᱜ ᱡᱟᱹᱛ ᱵᱟᱯᱮ ᱵᱟᱲᱟᱭᱟ? ᱟᱯᱮ ᱚᱠᱟᱴᱟᱜ ᱡᱟᱹᱛ ᱨᱮᱱ ᱠᱟᱱᱟ ᱯᱮ? ᱟᱯᱮᱭᱟᱜ ᱡᱟᱹᱛ ᱪᱮᱫᱟᱜ ᱤᱥᱟᱹᱭ ᱫᱷᱚᱨᱚᱢ ᱯᱮ ᱩᱪᱟᱹᱲ ᱠᱟᱫᱟ? ᱪᱮᱫ ᱱᱚᱰᱮ ᱫᱚ ᱪᱮᱫ ᱟᱵᱚ ᱥᱟᱱᱛᱟᱲ ᱢᱚᱛᱚ ᱜᱮᱠᱚ ᱩᱪᱟᱹᱲ ᱠᱟᱱᱟ ᱥᱮ ᱪᱮᱫ? ᱦᱮᱸ? ᱮᱴᱟᱜ ᱠᱚᱫᱚ ᱵᱟᱹᱱᱩᱜ ᱠᱚᱣᱟ? ᱩᱨᱟᱹᱢ, ᱢᱩᱸᱰᱟᱹ, ᱠᱷᱟᱲᱭᱟ, ᱥᱮ ᱚᱱᱮ ᱚᱱᱠᱟ ᱜᱮ ᱮᱴᱟᱜ ᱮᱴᱟᱜ ᱡᱟᱹᱛᱤ ᱢᱮᱱᱟᱜ ᱠᱚᱣᱟ, ᱱᱮᱯᱟᱞ ᱢᱮᱱᱟᱜ ᱠᱚᱣᱟ, ᱚᱠᱷᱚᱢᱤᱭᱟ ᱢᱮᱱᱟᱜ ᱠᱚᱣᱟ, ᱦᱮᱸ? ᱮᱴᱟᱜ ᱮᱴᱟᱜ ᱡᱟᱹᱛᱤ ᱢᱮᱱᱟᱜ ᱠᱚᱣᱟ᱾ ᱛᱚ ᱩᱱᱠᱩ ᱫᱚᱠᱚ ᱪᱤᱠᱟᱹᱣ ᱠᱟᱱᱟ ᱛᱚᱵᱮ? ᱛᱚᱵᱮ ᱠᱷᱟᱱ ᱩᱱᱠᱩ ᱢᱟ ᱟᱪᱪᱷᱟ ᱵᱟᱠᱚ ᱟᱹᱠᱷᱨᱤᱧ ᱠᱟᱱᱟ, ᱛᱚᱵᱮ ᱠᱷᱟᱱ ᱩᱱᱟᱹᱜ ᱰᱷᱮᱨ ᱤᱥᱟᱹᱭ ᱦᱚᱲ ᱪᱤᱠᱟ ᱛᱮᱠᱚ ᱥᱟᱸᱜᱮᱭᱮᱱᱟ? ᱩᱱᱠᱩ ᱠᱚ ᱟᱹᱠᱷᱨᱤᱧ ᱠᱟᱫᱟ ᱵᱟᱝ? ᱛᱚ ᱟᱢ ᱫᱚᱢ ᱪᱤᱠᱟᱛᱮᱢ ᱞᱟᱹᱭ ᱫᱟᱲᱮᱭᱟᱜ ᱠᱟᱱᱟ ᱡᱮ ᱟᱞᱮ ᱡᱟᱹᱛ ᱞᱮ ᱟᱹᱠᱷᱨᱤᱧ ᱠᱟᱫᱟ ᱢᱮᱱᱛᱮ? ᱤᱧ ᱫᱚ ᱞᱟᱦᱟ ᱨᱮᱜᱮ ᱥᱟᱯᱷᱟ ᱥᱟᱹᱯᱷᱤᱧ ᱞᱟᱹᱭ ᱟᱹᱜᱩ ᱟᱠᱟᱫ ᱛᱟᱦᱮᱸ ᱠᱟᱱᱟ ᱡᱮ ᱤᱥᱟᱹᱭ ᱫᱷᱚᱨᱚᱢ ᱫᱚ ᱢᱤᱫᱴᱮᱡ ᱯᱟᱹᱛᱭᱟᱹᱣ ᱨᱮᱭᱟᱜ ᱯᱷᱚᱞ ᱠᱟᱱᱟ᱾ ᱡᱮᱞᱮᱠᱟ ᱱᱤᱛᱚᱜ ᱟᱵᱚ ᱧᱮᱞ ᱠᱟᱛᱮ ᱵᱚᱱ ᱯᱟᱹᱛᱭᱟᱹᱣ ᱠᱟᱱ ᱡᱟᱦᱟᱱᱟᱜ ᱨᱮᱜᱮ, ᱟᱢ ᱟᱢᱟᱜ ᱫᱷᱚᱨᱚᱢ ᱚᱠᱟᱴᱟᱜ ᱨᱮ ᱢᱮᱱᱟᱢᱟ ᱥᱮ ᱚᱱᱟ ᱨᱮ ᱞᱮᱠᱟᱛᱮ ᱟᱢ ᱪᱮᱫ ᱮᱢ ᱛᱟᱦᱮᱱ ᱠᱟᱱᱟ ᱱᱤᱛ ᱦᱟᱹᱵᱤᱡ ᱛᱮ, ᱛᱚ ᱤᱧ ᱟᱢᱟᱜ ᱫᱷᱚᱨᱚᱢ ᱵᱟᱵᱚᱫ ᱨᱮᱭᱟᱜ ᱵᱟᱹᱧ ᱱᱤᱥᱩᱲᱮᱫ ᱠᱟᱱᱟ ᱥᱮ ᱵᱟᱹᱧ ᱚᱯᱚᱢᱟᱱᱮᱫ ᱠᱟᱱᱟ᱾ ᱛᱚᱵᱮ ᱠᱷᱟᱱ ᱟᱢ ᱫᱚ ᱰᱟᱭᱨᱮᱠᱴᱞᱤ ᱪᱮᱫᱟᱜ ᱱᱚᱣᱟ ᱠᱟᱛᱷᱟ ᱫᱚᱢ ᱨᱚᱲ ᱫᱟᱲᱮᱭᱟᱜ ᱠᱟᱱᱟ, ᱡᱟᱹᱛ ᱮᱢ ᱟᱹᱠᱷᱨᱤᱧ ᱠᱮᱫᱟ ᱤᱥᱟᱹᱭ ᱫᱷᱚᱨᱚᱢ ᱨᱮ? ᱪᱮᱫᱟᱜ ᱮᱢ ᱨᱚᱲᱮᱫ ᱠᱟᱱᱟ? ᱛᱚ ᱱᱚᱰᱮ ᱫᱚ ᱵᱤᱨᱩᱫᱷ ᱨᱮᱭᱟᱜ ᱠᱟᱛᱷᱟ ᱫᱚ ᱵᱟᱝ ᱠᱟᱱᱟ ᱥᱮ ᱪᱮᱫ? ᱥᱮ ᱱᱚᱣᱟ ᱫᱚ ᱠᱷᱟᱹᱞᱤᱢ ᱨᱤᱯᱞᱟᱭ ᱞᱮ ᱠᱟᱱᱟ, ᱟᱞᱮᱢ ᱟᱸᱡᱚᱢ ᱦᱚᱪᱚᱭᱮᱫ ᱞᱮ ᱠᱟᱱᱟ? ᱫᱷᱚᱨᱚᱢ ᱦᱤᱥᱟᱹᱵ ᱞᱮᱠᱟᱛᱮ ᱟᱵᱚ ᱚᱴᱳᱢᱮᱴᱤᱠ ᱟᱵᱚᱣᱟᱜ ᱫᱷᱚᱨᱚᱢ ᱢᱤᱢᱤᱫ ᱜᱚᱴᱮᱡ ᱠᱟᱹᱢᱤ ᱥᱮ ᱢᱤᱢᱤᱫ ᱜᱚᱴᱮᱡ ᱚᱱᱟ ᱨᱮᱭᱟᱜ ᱫᱮᱣᱟ ᱥᱮᱣᱟ ᱡᱩᱫᱟᱹ ᱡᱩᱫᱟᱹ ᱦᱩᱭᱩᱜ ᱠᱟᱱᱟ᱾ ᱟᱨ ᱢᱤᱢ ᱚᱠᱟᱴᱟᱜ ᱫᱚ ᱠᱟᱱᱟ ᱦᱟᱸᱜ ᱟᱵᱚᱣᱟᱜ ᱟᱹᱨᱤᱪᱟᱹᱞᱤ, ᱱᱤᱛᱤ ᱱᱤᱭᱚᱢ, ᱰᱚᱵᱚᱜ ᱡᱚᱦᱟᱨ, ᱞᱟᱭᱼᱞᱟᱠᱪᱟᱨ ᱟᱨ ᱥᱮ ᱮᱢᱟᱱ ᱛᱮᱭᱟᱜ ᱜᱮ ᱡᱚᱛᱚ ᱢᱤᱫ ᱜᱮᱭᱟ᱾ ᱟᱨ ᱚᱱᱟ ᱫᱚ ᱪᱮᱫ ᱞᱮᱠᱟᱛᱮ? ᱟᱵᱚ ᱫᱚ ᱢᱤᱫ ᱡᱟᱹᱛᱤ ᱨᱮᱱ ᱠᱟᱱᱟ ᱵᱚᱱ, ᱢᱤᱫ ᱥᱚᱢᱟᱡᱽ ᱨᱮᱱ ᱠᱟᱱᱟ ᱵᱚᱱ᱾ ᱟᱢ ᱦᱚᱸ ᱮᱴᱟᱜ ᱦᱚᱲ ᱵᱟᱢ ᱢᱮᱱ ᱫᱟᱲᱮᱣᱟᱭᱟ, ᱟᱯᱮ ᱫᱚ ᱮᱴᱟᱜ ᱫᱷᱚᱨᱚᱢ ᱯᱮ ᱢᱟᱱᱟᱣ ᱮᱫᱟ, ᱤᱧ ᱚᱠᱟᱴᱟᱜ ᱫᱷᱚᱨᱚᱢ ᱨᱮᱱ ᱠᱟᱹᱱᱟᱹᱧ, ᱚᱱᱟ ᱫᱷᱚᱨᱚᱢ ᱨᱮ ᱵᱟᱹᱱᱩᱜ ᱯᱮᱭᱟ, ᱛᱚᱵᱮ ᱠᱷᱟᱱ ᱩᱱᱤ ᱵᱟᱢ ᱢᱮᱱ ᱫᱟᱲᱮᱣᱟᱭᱟ ᱡᱮ ᱟᱯᱮ ᱦᱚᱸ ᱡᱟᱹᱛᱤ ᱯᱮ ᱟᱹᱠᱷᱨᱤᱧ ᱠᱟᱫᱟ᱾ ᱩᱱᱤ ᱵᱟᱢ ᱢᱮᱱ ᱫᱟᱲᱮᱣᱟᱭᱟ᱾ ᱟᱨ ᱱᱚᱛᱮ ᱟᱞᱮ ᱢᱤᱢᱤᱫ ᱜᱚᱴᱮᱡ ᱞᱮ ᱨᱤᱯᱞᱟᱭ ᱠᱷᱟᱡ, ᱛᱚ ᱟᱯᱮ ᱯᱮ ᱢᱮᱱᱟ ᱵᱚᱞᱮ, "ᱵᱟᱦ, ᱥᱟᱱᱛᱟᱞ ᱨᱮᱭᱟᱜ ᱞᱮ ᱨᱚᱲ ᱫᱟ, ᱥᱚᱢᱟᱡᱽ ᱨᱮᱭᱟᱜ ᱞᱮ ᱨᱚᱲ ᱫᱟ᱾" ᱢᱚᱡᱽ ᱨᱚᱲ ᱯᱮ ᱥᱮ᱾ ᱪᱮᱫᱟᱜ ᱟᱯᱮ ᱫᱷᱚᱨᱚᱢ ᱧᱮᱞ ᱠᱟᱛᱮ ᱯᱮ ᱴᱟᱨᱜᱮᱴ ᱫᱟ? ᱫᱷᱚᱨᱚᱢ ᱴᱟᱨᱜᱮᱴ ᱦᱚᱲ ᱫᱚᱯᱮ ᱚᱠᱚᱭ ᱠᱟᱱᱟᱭᱟ? ᱦᱮᱸ? ᱚᱱᱟᱛᱮ ᱫᱷᱚᱨᱚᱢ ᱯᱮ ᱴᱟᱨᱜᱮᱴᱮᱫ ᱠᱟᱱᱟ ᱟᱯᱮ? ᱢᱟᱱᱮ ᱟᱹᱰᱤ ᱢᱩᱥᱠᱤᱞ ᱟᱹᱭᱠᱟᱹᱜ ᱠᱟᱱᱟ᱾ ᱟᱨᱮ ᱵᱟᱵᱟ ᱨᱮ ᱵᱟᱦ, ᱟᱹᱰᱤ ᱟᱹᱰᱤ ᱟᱹᱲᱤᱥ ᱟᱹᱭᱠᱟᱹᱜ ᱠᱟᱱᱟ ᱛᱚ᱾ ᱦᱮᱸ? ᱟᱨ ᱱᱚᱰᱮ ᱡᱩᱫᱤ ᱤᱥᱟᱹᱭ ᱦᱚᱲ ᱚᱱᱟ ᱨᱮᱭᱟᱜ ᱨᱤᱯᱞᱟᱭ ᱠᱚ ᱟᱹᱜᱩ ᱞᱮᱠᱷᱟᱡ ᱥᱮ ᱠᱚ ᱨᱤᱯᱞᱟᱭ ᱯᱮ ᱠᱷᱟᱡ ᱫᱚ ᱟᱯᱮ ᱫᱚ ᱪᱮᱫ ᱯᱮ ᱢᱮᱱᱟ? ᱧᱮᱞ ᱢᱮ, ᱥᱚᱢᱟᱡᱽ ᱨᱮᱭᱟᱜ ᱨᱚᱲᱚᱜᱚᱜ ᱠᱟᱱᱟ, ᱥᱟᱱᱛᱟᱞ ᱥᱚᱢᱟᱡᱽ ᱨᱮᱭᱟᱜ ᱨᱚᱲᱚᱜᱚᱜ ᱠᱟᱱᱟ, ᱧᱮᱞ ᱢᱮ ᱱᱩᱠᱩ ᱤᱥᱟᱹᱭ ᱦᱚᱲ ᱠᱚ ᱡᱟᱸᱜᱮ ᱵᱟᱲᱟᱭᱮᱫᱟ᱾ ᱦᱮᱸ, ᱟᱢ ᱫᱚᱢ ᱨᱚᱲᱟᱭᱟ ᱟᱨ ᱟᱞᱮ ᱫᱚᱞᱮ ᱛᱷᱤᱨ ᱠᱚᱜᱼᱟ᱾ ᱢᱟᱱᱮ ᱟᱢ ᱫᱚ ᱨᱚᱲ ᱢᱮ ᱟᱨ ᱟᱞᱮ ᱫᱚ ᱵᱟᱞᱮ ᱨᱚᱲᱟ, ᱵᱟᱥ᱾ ᱨᱚᱠᱚᱢ ᱞᱳᱠ ᱞᱟᱞᱚᱥ ᱩᱫᱩᱜ ᱠᱟᱫᱟ, ᱢᱤᱫᱴᱟᱝ ᱯᱮ ᱵᱳᱭ ᱯᱟᱲᱦᱟᱣ ᱫᱟ, ᱵᱳᱭ ᱯᱟᱲᱦᱟᱣ ᱛᱮᱜᱮ ᱩᱱᱤ ᱢᱤᱫᱴᱟᱝ ᱨᱳᱜᱤ ᱵᱮᱥᱚᱜ ᱠᱟᱱᱟᱭ᱾ ᱤᱧ ᱫᱚ ᱪᱟᱞᱟᱣ ᱫᱤᱱ ᱠᱷᱚᱱ ᱢᱮᱱ ᱟᱹᱜᱩ ᱟᱠᱟᱫ ᱛᱟᱦᱮᱸ ᱜᱮᱭᱟ, ᱮᱱᱛᱮᱫ ᱢᱤᱫ ᱫᱤᱱ ᱦᱤᱞᱳᱜ ᱧᱮᱞ ᱢᱮ ᱦᱟᱸᱜ ᱱᱩᱠᱩ ᱡᱚᱛᱚᱣᱟᱜ ᱠᱚ ᱵᱤᱨᱩᱫᱷᱟ᱾ ᱟᱨ ᱚᱱᱟ ᱫᱚ ᱪᱮᱫ ᱞᱮᱠᱟᱛᱮ ᱱᱤᱛᱚᱜ ᱧᱮᱞᱮᱫ, ᱛᱚ ᱱᱤᱛᱚᱜ ᱵᱚᱱ ᱧᱮᱞᱮᱫ ᱠᱟᱱᱟ, ᱛᱚ ᱚᱠᱚᱭ ᱫᱚ ᱠᱟᱱᱟᱭ ᱦᱟᱸᱜ ᱥᱟᱱᱛᱟᱞᱤ ᱟᱯᱰᱮᱴ ᱵᱚᱭ᱾ ᱛᱚ ᱩᱱᱤ ᱪᱮᱫ ᱢᱮᱱᱮᱫ ᱠᱟᱱᱟ? ᱛᱚ ᱵᱳᱭ ᱯᱟᱲᱦᱟᱣ ᱠᱟᱛᱮ ᱜᱮ ᱢᱤᱫ ᱨᱳᱜᱤ ᱦᱚᱲ ᱠᱚ ᱢᱚᱡᱚᱜ ᱠᱟᱱᱟ᱾ ᱛᱚ ᱚᱠᱟ ᱞᱮᱠᱟ ᱛᱮᱠᱚ ᱢᱚᱡᱚᱜ ᱠᱟᱱᱟ ᱟᱨ ᱵᱟᱠᱚ ᱢᱚᱡᱚᱜ ᱠᱟᱱᱟ, ᱛᱚ ᱚᱱᱟ ᱛᱚ ᱟᱵᱚ ᱜᱮᱵᱚᱱ ᱵᱟᱲᱟᱭᱟ᱾ ᱢᱮᱱᱠᱷᱟᱱ ᱱᱩᱭ ᱚᱠᱟᱴᱟᱜ ᱮ ᱨᱚᱲᱮᱫ ᱠᱟᱱ ᱦᱟᱸᱜ, ᱱᱚᱣᱟ ᱫᱚ ᱢᱤᱫᱴᱮᱡ ᱵᱟᱭᱵᱮᱞ ᱯᱩᱛᱷᱤ ᱤᱫᱤ ᱠᱟᱛᱮ ᱜᱮ ᱨᱚᱲᱮᱫ ᱠᱟᱱᱟ, ᱥᱮ ᱵᱟᱭᱵᱮᱞ ᱯᱩᱛᱷᱤ ᱨᱮ ᱵᱚᱞᱮ ᱯᱟᱲᱦᱟᱣ ᱠᱟᱛᱮ ᱛᱚ ᱢᱤᱫ ᱨᱩᱜᱤ ᱦᱚᱲ ᱠᱚ ᱢᱚᱡᱚᱜ ᱠᱟᱱᱟ᱾ ᱛᱚ ᱧᱮᱞ ᱠᱮᱫᱟ ᱵᱚᱱ, ᱛᱚ ᱱᱚᱰᱮ ᱟᱵᱚ ᱵᱚᱱ ᱟᱸᱡᱚᱢᱮᱫ ᱠᱟᱱᱟ, ᱛᱚ ᱱᱩᱭ ᱦᱚᱲ ᱥᱟᱱᱛᱟᱞᱤ ᱟᱯᱰᱮᱴ ᱵᱚᱭ ᱪᱮᱫ ᱢᱮᱱᱮᱫ ᱠᱟᱱᱟ? ᱮᱱᱛᱮ ᱤᱧ ᱱᱚᱣᱟ ᱵᱟᱵᱚᱛ ᱨᱮ ᱞᱟᱦᱟᱧ ᱞᱟᱹᱭ ᱟᱠᱟᱫ ᱯᱮ ᱛᱟᱦᱮᱸᱫ ᱜᱮᱭᱟ, ᱟᱨ ᱱᱤᱛᱚᱜ ᱯᱩᱨᱟᱹᱜ ᱠᱟᱱᱟ᱾ ᱟᱨ ᱱᱚᱣᱟ ᱫᱚ ᱪᱮᱫ ᱟᱨᱦᱚᱸ ᱵᱚᱱ ᱧᱮᱞᱟ ᱦᱟᱸᱜ, ᱱᱚᱣᱟ ᱠᱚ ᱡᱚᱛᱚᱣᱟᱜ ᱫᱚ ᱫᱮᱠᱷᱟ ᱫᱮᱠᱷᱤ ᱠᱚ ᱵᱤᱨᱩᱫᱟ᱾ ᱮᱱᱛᱮ ᱱᱚᱰᱮ ᱚᱞ ᱠᱟᱱᱟ, ᱱᱚᱰᱮᱱᱟᱜ ᱵᱤᱨᱩᱫ ᱜᱮᱭᱟ᱾ ᱮᱱᱛᱮ ᱱᱚᱰᱮ ᱚᱠᱟ ᱚᱞ ᱠᱟᱱ, ᱚᱱᱟ ᱦᱚᱸ ᱵᱤᱨᱩᱫ ᱜᱮᱭᱟ, ᱱᱚᱰᱮ ᱵᱤᱨᱩᱫ ᱜᱮᱭᱟ, ᱦᱟᱸᱰᱮ ᱵᱤᱨᱩᱫ ᱜᱮᱭᱟ, ᱦᱟᱸᱰᱮ ᱵᱤᱨᱩᱫ ᱜᱮᱭᱟ, ᱚᱱᱟ ᱥᱟᱱᱟᱢ ᱯᱩᱨᱩᱜ ᱠᱟᱱᱟ᱾ ᱟᱨ ᱱᱤᱛᱚᱜ ᱚᱠᱚᱭ ᱫᱚ ᱠᱟᱱᱟᱭ ᱦᱟᱸᱜ ᱯᱟᱜᱽᱞᱤ ᱠᱩᱲᱤ, ᱩᱱᱤ ᱦᱚᱸᱵᱚᱱ ᱧᱮᱞᱮ ᱠᱟᱱᱟ᱾ ᱛᱚ ᱩᱱᱤ ᱫᱚ ᱢᱮᱱᱮᱫ ᱠᱟᱱᱟ, "ᱤᱧ ᱫᱚ ᱫᱷᱚᱨᱚᱢ ᱫᱚ ᱵᱟᱹᱧ ᱵᱤᱨᱩᱫᱮᱫ ᱠᱟᱱᱟ᱾" ᱛᱚ ᱩᱱᱤ ᱦᱚᱸ ᱚᱱᱮ ᱚᱱᱠᱟ ᱜᱮ ᱨᱚᱲᱮᱫ ᱠᱟᱱᱟ᱾ ᱛᱚ ᱟᱡ ᱫᱚ ᱫᱷᱚᱨᱚᱢ ᱵᱤᱨᱩᱫ ᱫᱚᱭ ᱵᱟᱝ ᱠᱟᱱᱟ᱾ ᱛᱚ ᱚᱱᱮ ᱚᱱᱠᱟ ᱜᱮ ᱟᱨᱦᱚᱸ ᱟᱭᱢᱟ ᱦᱚᱲ ᱠᱚ ᱦᱤᱡᱩᱜᱼᱟ ᱟᱨ ᱩᱱᱠᱩ ᱦᱚᱸᱠᱚ ᱢᱮᱱᱟ, "ᱛᱚ ᱤᱧ ᱫᱚ ᱫᱷᱚᱨᱚᱢ ᱵᱤᱨᱩᱫ ᱦᱚᱲ ᱫᱚᱧ ᱵᱟᱝ ᱠᱟᱱᱟ᱾" ᱟᱨ ᱚᱱᱮ ᱚᱱᱠᱟ ᱜᱮ ᱟᱭᱢᱟ ᱦᱚᱲ ᱠᱚ ᱨᱚᱲᱮᱫ ᱠᱟᱱᱟ ᱟᱨ ᱱᱚᱛᱮ ᱫᱚᱠᱚ ᱞᱟᱹᱭᱟ ᱫᱷᱚᱨᱚᱢ ᱵᱤᱨᱩᱫ ᱥᱮ ᱢᱤᱢᱤᱫ ᱜᱚᱴᱮᱡ ᱫᱷᱚᱨᱚᱢ ᱩᱪᱟ ᱱᱤᱪᱟ ᱥᱮ ᱢᱤᱢᱤᱫ ᱜᱚᱴᱮᱡ ᱫᱷᱚᱨᱚᱢ ᱵᱟᱵᱚᱛ ᱨᱮ ᱟᱞᱮ ᱫᱚ ᱚᱯᱚᱢᱟᱱ ᱥᱮ ᱤᱧ ᱫᱚ ᱚᱯᱚᱢᱟᱱ ᱦᱚᱲ ᱫᱚᱧ ᱵᱟᱝ ᱠᱟᱱᱟ᱾ ᱛᱚ ᱚᱱᱟ ᱠᱟᱛᱷᱟ ᱫᱚ ᱟᱭᱢᱟ ᱦᱚᱲ ᱠᱚ ᱨᱚᱲᱮᱫ ᱠᱟᱱᱟ, ᱡᱮᱭᱥᱮ ᱠᱤ ᱱᱤᱛᱚᱜ ᱯᱟᱜᱽᱞᱤ ᱠᱩᱲᱤ ᱨᱚᱲᱮᱫ ᱠᱟᱱ ᱞᱮᱠᱟ᱾ ᱟᱨ ᱱᱩᱭ ᱱᱚᱰᱮ ᱵᱚᱱ ᱧᱮᱞ ᱠᱮᱫᱮᱭᱟ, ᱰᱟᱭᱨᱮᱠᱴ ᱱᱚᱰᱮ ᱵᱟᱭᱵᱮᱞ ᱨᱮᱭᱟᱜ ᱠᱟᱛᱷᱟᱭ ᱟᱹᱜᱩ ᱠᱮᱫᱟ᱾ ᱚᱱᱟᱭ ᱢᱮᱱᱮᱫ ᱠᱟᱱᱟ, ᱵᱳᱭ ᱯᱟᱲᱦᱟᱣ ᱠᱟᱛᱮ ᱵᱚᱞᱮ ᱦᱚᱲ ᱠᱚ ᱢᱚᱡᱚᱜ ᱠᱟᱱᱟ᱾ ᱵᱟᱠᱚ ᱢᱚᱡᱚᱜ ᱠᱟᱱᱟ, ᱚᱱᱟ ᱟᱭᱟᱜ ᱢᱮᱱ ᱫᱚ ᱚᱱᱟ ᱠᱟᱱᱟ ᱡᱮ ᱵᱳᱭ ᱯᱟᱲᱦᱟᱣ ᱠᱟᱛᱮ ᱵᱟᱠᱚ ᱢᱚᱡᱚᱜ ᱠᱟᱱᱟ᱾ ᱟᱫᱚ ᱚᱱᱟ ᱫᱚ ᱚᱠᱟ ᱞᱮᱠᱟᱭ ᱨᱚᱲ ᱠᱟᱫᱟ, ᱵᱟᱭ ᱨᱚᱲ ᱠᱟᱫᱟ, ᱛᱚ ᱚᱱᱟ ᱫᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ᱾ ᱮᱱᱛᱮ ᱚᱱᱟ ᱫᱚ ᱵᱳᱭ ᱯᱟᱲᱦᱟᱣ ᱠᱟᱛᱮ ᱜᱮ ᱵᱚᱞᱮ ᱦᱚᱲ ᱠᱚ ᱢᱚᱡᱚᱜ ᱠᱟᱱᱟ, ᱚᱱᱟ ᱫᱚ ᱟᱭᱟᱜ ᱢᱮᱱ ᱠᱟᱱᱟ᱾ ᱢᱮᱱᱠᱷᱟᱱ ᱟᱵᱚ ᱫᱚ ᱚᱱᱟ ᱫᱚ ᱵᱟᱝ ᱠᱟᱱᱟ ᱡᱮ ᱵᱳᱭ ᱯᱟᱲᱦᱟᱣ ᱠᱟᱛᱮ ᱦᱚᱲ ᱠᱚ ᱢᱚᱡᱚᱜ ᱠᱟᱱᱟ ᱥᱮ ᱵᱟᱠᱚ ᱢᱚᱡᱚᱜ ᱠᱟᱱᱟ, ᱚᱱᱟ ᱫᱚ ᱵᱟᱵᱚᱱ ᱨᱚᱲ ᱠᱟᱫᱟ᱾ ᱟᱨ ᱟᱵᱚ ᱢᱟᱹᱥᱤ ᱨᱮᱱ ᱵᱤᱥᱣᱟᱹᱥᱤ ᱠᱚ ᱡᱟᱦᱟᱸ ᱛᱤᱱᱟᱹᱜ ᱟᱵᱚ ᱵᱚᱱ ᱵᱟᱰᱟᱭ ᱜᱮᱭᱟ, ᱮᱱᱛᱮ ᱥᱤᱨᱤᱯ ᱟᱵᱚ ᱫᱚ ᱚᱱᱟᱨᱮ ᱥᱤᱨᱤᱯ ᱤᱥᱚᱨᱟᱜ ᱠᱟᱛᱷᱟ ᱥᱮ ᱡᱤᱥᱩ ᱢᱟᱹᱥᱤᱭᱟᱜ ᱚᱠᱟ ᱥᱤᱠᱷᱟᱹᱣᱱᱟ ᱠᱟᱱ, ᱚᱱᱟ ᱟᱵᱚ ᱵᱚᱱ ᱟᱸᱡᱚᱢᱮᱫ ᱠᱟᱱᱟ, ᱥᱤᱨᱤᱯ ᱚᱱᱟ ᱜᱮᱵᱚᱱ ᱵᱟᱰᱟᱭᱟ᱾ ᱮᱱᱛᱮ ᱟᱵᱚ ᱵᱟᱭᱵᱮᱞ ᱯᱩᱛᱷᱤ ᱦᱚᱛᱮ ᱛᱮ ᱟᱵᱚ ᱰᱟᱭᱨᱮᱠᱴᱞᱤ ᱟᱡ ᱥᱟᱶ ᱛᱮᱵᱚᱱ ᱜᱟᱯᱟᱞ ᱢᱟᱨᱟᱣ ᱠᱟᱱᱟ, ᱥᱮ ᱟᱵᱚ ᱛᱩᱞᱩᱡ ᱮ ᱜᱟᱯᱟᱞ ᱢᱟᱨᱟᱣ ᱠᱟᱱᱟᱭ᱾ ᱤᱥᱚᱨ ᱵᱟᱵᱟ ᱥᱮ ᱯᱨᱚᱵᱷᱩ ᱡᱤᱥᱩ ᱢᱟᱹᱥᱤ ᱫᱚ ᱟᱵᱚ ᱛᱩᱞᱩᱡ ᱮ ᱜᱟᱯᱟᱞ ᱢᱟᱨᱟᱣ ᱠᱟᱱᱟ᱾ ᱮᱱᱛᱮ ᱚᱱᱟ ᱫᱚ ᱢᱤᱫᱴᱮᱡ ᱫᱷᱚᱨᱚᱢ ᱥᱟᱥᱛᱚᱨ ᱯᱩᱛᱷᱤ ᱠᱟᱱᱟ᱾ ᱵᱚᱞᱮ ᱟᱵᱚ ᱚᱱᱟᱨᱮ ᱡᱚᱛᱚᱣᱟᱜ ᱵᱚᱱ ᱧᱟᱢ ᱫᱟᱲᱮᱭᱟᱜᱼᱟ᱾ ᱪᱮᱫ ᱞᱮᱠᱟ ᱟᱵᱚ ᱫᱷᱚᱨᱚᱢ ᱡᱟᱹᱨᱩᱲ ᱵᱚᱱᱟ, ᱪᱮᱫ ᱞᱮᱠᱟᱛᱮ ᱟᱵᱚᱣᱟᱜ ᱵᱮᱵᱚᱦᱟᱨ ᱢᱚᱡᱚᱜᱼᱟ, ᱥᱮ ᱥᱩᱞᱩᱠ ᱟᱨ ᱥᱟᱱᱛᱤ, ᱥᱮ ᱢᱤᱢᱤᱫ ᱜᱚᱴᱮᱡ ᱤᱥᱚᱨᱟᱜ ᱠᱟᱹᱦᱱᱤ, ᱥᱮ ᱢᱤᱢᱤᱫ ᱜᱚᱴᱮᱡ ᱤᱥᱥᱚᱨ ᱵᱟᱵᱚᱫ ᱨᱮ ᱟᱵᱚ ᱵᱚᱱ ᱵᱟᱰᱟᱭ ᱫᱟᱲᱮᱣᱟᱭᱟ᱾ ᱟᱨ ᱡᱤᱥᱩ ᱢᱟᱹᱥᱤ ᱚᱠᱚᱭ ᱠᱟᱱᱟ, ᱱᱩᱠᱩ ᱯᱮᱱᱮ ᱢᱤᱫ ᱤᱥᱥᱚᱨ ᱠᱚ ᱚᱠᱚᱭ ᱠᱟᱱᱟ, ᱟᱨ ᱡᱟᱦᱟᱸ ᱛᱤᱱᱟᱹᱜ ᱜᱮ ᱢᱮᱱᱟᱜ ᱛᱮᱦᱮᱧ ᱥᱚᱱᱚᱛ ᱫᱩᱛ ᱠᱚ, ᱟᱨ ᱥᱮ ᱢᱤᱢᱤᱫ ᱜᱚᱴᱮᱡ ᱫᱷᱟᱹᱨᱛᱤ ᱵᱮᱱᱟᱣ ᱠᱷᱚᱱ ᱮᱦᱚᱵ ᱠᱟᱛᱮ, ᱢᱟᱱᱮ ᱚᱱᱟ ᱠᱷᱚᱱ ᱞᱟᱦᱟ, ᱚᱱᱟ ᱠᱷᱚᱱ ᱞᱟᱦᱟ ᱮᱦᱚᱵ ᱠᱟᱛᱮ ᱟᱵᱚ ᱱᱚᱣᱟ ᱨᱮᱵᱷᱤᱞᱮᱥᱚᱱ ᱦᱟᱹᱵᱤᱡ, ᱢᱟᱱᱮ ᱥᱚᱫᱚᱨ ᱯᱩᱛᱷᱤ ᱦᱟᱹᱵᱤᱡ ᱵᱚᱱ ᱯᱟᱲᱦᱟᱣ ᱞᱮᱠᱷᱟᱡ, ᱛᱚ ᱚᱱᱟᱨᱮ ᱡᱚᱛᱚᱣᱟᱜ ᱵᱚᱱ ᱧᱟᱢᱟ᱾ ᱮᱱᱛᱮ ᱥᱟᱪᱪᱟᱭ ᱤᱥᱥᱚᱨ ᱥᱮ ᱪᱮᱫ ᱞᱮᱠᱟ ᱵᱚᱱ ᱢᱮᱱ ᱠᱟᱫᱟ, ᱥᱚᱱᱚᱛᱤ ᱥᱮ ᱥᱤᱥᱤᱨᱡᱟᱹᱣᱤᱡ ᱫᱚ ᱚᱠᱚᱭ ᱠᱟᱱᱟ, ᱟᱨ ᱪᱮᱫ ᱮ ᱪᱤᱠᱟᱹ ᱞᱟᱹᱜᱤᱫᱚᱜ, ᱟᱨ ᱚᱠᱚᱭ ᱠᱟᱱᱟ ᱢᱮᱱᱛᱮ, ᱟᱨ ᱟᱵᱚ ᱫᱚᱵᱚᱱ ᱚᱠᱟ ᱨᱮᱱ ᱠᱟᱱᱟ, ᱥᱮ ᱚᱠᱚᱭ ᱵᱮᱱᱟᱣ ᱟᱠᱟᱫ ᱵᱚᱱᱟ, ᱥᱮ ᱩᱱᱤ ᱫᱮᱣᱟ ᱥᱮᱣᱟᱭ ᱞᱮᱠ ᱠᱟᱱᱟ ᱥᱮ ᱵᱟᱝ, ᱚᱱᱟ ᱠᱚ ᱡᱚᱛᱚ ᱯᱷᱮᱥ ᱴᱩ ᱯᱷᱮᱥ ᱵᱟᱭᱵᱮᱞ ᱨᱮ ᱚᱞ ᱟᱠᱟᱱᱟ᱾ ᱢᱮᱱᱠᱷᱟᱱ ᱟᱵᱚ ᱫᱚ ᱵᱟᱵᱚᱱ ᱨᱚᱲ ᱠᱟᱫᱟ ᱟᱨ ᱱᱤᱛ ᱦᱟᱹᱵᱤᱡ ᱦᱚᱸ ᱵᱟᱵᱚᱱ ᱜᱚᱦᱟᱣ ᱠᱟᱫᱟ ᱡᱮ ᱱᱚᱣᱟ ᱠᱚᱫᱚ ᱱᱚᱝᱠᱟ ᱠᱟᱱᱟ ᱢᱮᱱᱛᱮ᱾ ᱵᱳᱭ ᱛᱮ ᱡᱩᱫᱤ ᱵᱷᱟᱜᱮ ᱠᱚᱜᱼᱟ, ᱛᱟᱦᱞᱮ ᱟᱵᱚᱨᱮᱱ ᱫᱚ ᱩᱱᱟᱹᱜ ᱥᱟᱭᱮᱱᱥ ᱛᱮᱫᱚ ᱵᱟᱠᱚ ᱯᱟᱲᱦᱟᱣ ᱠᱚᱣᱟ, ᱡᱮ ᱰᱟᱠᱛᱟᱨ ᱞᱟᱭᱤᱱ ᱛᱮᱫᱚ ᱚᱠᱚᱭ ᱦᱚᱸ ᱵᱟᱠᱚ ᱯᱟᱲᱦᱟᱣ ᱠᱚᱣᱟ᱾ ᱛᱚ ᱟᱸᱡᱚᱢ ᱢᱮᱭᱟ, ᱟᱢ ᱪᱮᱫ ᱠᱚᱪᱚᱢ ᱨᱚᱲ ᱤᱫᱤᱭᱮᱫ ᱠᱟᱱ ᱵᱟᱢ ᱨᱚᱲ ᱤᱫᱤᱭᱮᱫ ᱠᱟᱱ, ᱚᱱᱟ ᱫᱚ ᱤᱧ ᱫᱚ ᱚᱦᱚ ᱠᱤᱭᱟᱹᱧ᱾ ᱢᱮᱱᱠᱷᱟᱱ ᱱᱚᱣᱟ ᱠᱟᱛᱷᱟ ᱟᱸᱡᱚᱢ ᱢᱮ, ᱮᱴᱟᱜ ᱥᱟᱭᱮᱱᱥ ᱯᱟᱲᱦᱟᱜ ᱥᱮ ᱵᱟᱠᱚ ᱯᱟᱲᱦᱟᱜ ᱥᱮ ᱚᱱᱟ ᱟᱨ ᱱᱚᱣᱟ ᱚᱠᱟᱴᱟᱜ ᱫᱷᱚᱨᱚᱢ ᱥᱟᱥᱛᱚᱨ ᱠᱟᱱᱟ, ᱚᱱᱟ ᱪᱮᱫᱟᱜ ᱮᱢ ᱡᱩᱨᱤᱭᱮᱫ ᱠᱟᱱᱟ ᱭᱟ? ᱛᱚᱵᱮ ᱠᱷᱟᱱ ᱱᱚᱣᱟ ᱠᱟᱛᱷᱟ ᱜᱮ ᱟᱢ ᱩᱱᱠᱩ ᱯᱨᱚᱪᱟᱨ ᱠᱚ ᱢᱮᱥᱮ, ᱚᱠᱟᱴᱟᱜ ᱱᱤᱛᱚᱜ ᱫᱚ ᱩᱱᱠᱩᱣᱟᱜ ᱢᱚᱦᱟᱵᱷᱟᱨᱚᱛ ᱯᱩᱛᱷᱤ ᱥᱮ ᱢᱤᱢᱤᱫ ᱜᱚᱴᱮᱡ ᱚᱱᱠᱟ ᱜᱮ ᱨᱟᱢᱟᱭᱚᱱ ᱯᱩᱛᱷᱤ ᱠᱚ ᱢᱮᱱᱟᱜ ᱛᱟᱠᱚ, ᱩᱱᱠᱩᱣᱟᱜ ᱥᱟᱥᱛᱚᱨ ᱯᱩᱛᱷᱤ ᱢᱮᱱᱟᱜ ᱛᱟᱠᱚ, ᱦᱮᱸ, ᱩᱱᱠᱩ ᱦᱤᱱᱫᱩ ᱦᱚᱲᱟᱜ ᱥᱮ ᱦᱤᱱᱫᱩ ᱫᱷᱚᱨᱚᱢ ᱨᱮᱭᱟᱜ᱾ ᱛᱚᱵᱮ ᱠᱷᱟᱱ ᱩᱱᱠᱩ ᱦᱚᱸ ᱢᱮᱛᱟᱣ ᱠᱚ ᱢᱮᱥᱮ, ᱱᱤᱭᱟᱹ ᱠᱟᱛᱷᱟ ᱜᱮ ᱢᱮᱛᱟᱣ ᱠᱚ ᱢᱮ ᱡᱮ ᱵᱚᱞᱮ ᱟᱯᱮ ᱦᱚᱸ ᱱᱚᱣᱟ ᱥᱟᱭᱮᱱᱥ ᱟᱞᱚᱯᱮ ᱯᱟᱲᱦᱟᱜᱼᱟ, ᱱᱚᱣᱟ ᱛᱮᱜᱮ ᱯᱟᱲᱦᱟᱣ ᱠᱟᱛᱮ ᱥᱟᱭᱮᱱᱴᱤᱥᱴ ᱯᱮ ᱵᱮᱱᱟᱣᱟ᱾ ᱱᱚᱣᱟ ᱠᱟᱛᱷᱟ ᱩᱱᱠᱩ ᱢᱮᱛᱟᱣ ᱠᱚ ᱢᱮᱥᱮ, ᱪᱮᱫ ᱠᱚ ᱢᱮᱛᱟᱢᱟ ᱟᱢ? ᱟᱨᱮ, ᱱᱚᱣᱟ ᱫᱚ ᱫᱷᱚᱨᱚᱢ ᱨᱮᱭᱟᱜ ᱥᱚᱥᱛᱚᱨ ᱯᱩᱛᱷᱤ ᱠᱟᱱᱟ, ᱟᱠᱟᱥ ᱯᱟᱛᱟᱞ ᱯᱷᱟᱨᱟᱠ ᱜᱮᱭᱟ᱾ ᱟᱨ ᱚᱱᱟ ᱟᱢᱮᱢ ᱡᱩᱨᱤᱭᱮᱫ ᱠᱟᱱᱟ, ᱛᱚᱵᱮ ᱠᱷᱟᱱ ᱟᱢ ᱫᱚ ᱚᱠᱟ ᱞᱮᱠᱟᱱ ᱦᱚᱲ ᱭᱟ? ᱚᱱᱠᱟ ᱞᱮᱠᱟᱛᱮ ᱤᱥᱟᱹᱭ ᱦᱚᱲ ᱠᱚ ᱨᱚᱲ ᱠᱷᱟᱡ ᱫᱚ ᱟᱯᱮ ᱫᱚ ᱪᱮᱫ ᱯᱮ ᱢᱮᱱᱟ? ᱥᱮ ᱟᱢ ᱫᱚ ᱪᱮᱫ ᱮᱢ ᱢᱮᱱᱟ? ᱦᱮᱸ, ᱱᱤᱛᱚᱜ ᱟᱞᱮ, ᱧᱮᱞ ᱢᱮ ᱦᱟᱸᱜ, ᱟᱞᱮ ᱥᱚᱢᱟᱡᱽ ᱨᱮ ᱟᱞᱮ ᱠᱟᱹᱢᱤ ᱠᱟᱱᱟ, ᱥᱚᱢᱟᱡᱽ ᱞᱮ ᱵᱟᱧᱪᱟᱣᱮᱫ ᱠᱟᱱᱟ, ᱮᱱᱛᱮ ᱱᱩᱠᱩ ᱜᱮᱠᱚ ᱩᱰᱩᱠᱚᱜ ᱠᱟᱱᱟ ᱟᱨ ᱟᱞᱮ ᱠᱚ ᱛᱤᱸᱜᱩ ᱡᱟᱸᱜᱮᱫ ᱞᱮᱭᱟ᱾ ᱟᱯᱮ ᱫᱚ ᱥᱮ ᱟᱢ ᱫᱚ ᱨᱚᱲ ᱢᱮ, ᱪᱮᱫ ᱦᱚᱸ ᱵᱟᱝ ᱠᱟᱱᱟ, ᱟᱞᱮ ᱵᱟᱞᱮ ᱢᱟᱱᱟᱭᱮᱫ ᱢᱮᱭᱟ, ᱛᱚ ᱢᱚᱡᱽ ᱢᱚᱡᱽ ᱜᱮ ᱨᱚᱲ ᱢᱮ᱾ ᱢᱮᱱᱠᱷᱟᱱ ᱱᱚᱰᱮ ᱟᱢ ᱫᱷᱚᱨᱚᱢ ᱪᱮᱫᱟᱜ ᱮᱢ ᱟᱹᱜᱩᱭᱟ? ᱟᱨ ᱪᱮᱫᱟᱜ ᱤᱥᱟᱹᱭ ᱦᱚᱲᱮᱢ ᱴᱟᱨᱜᱮᱴᱮᱫ ᱠᱚᱣᱟ ᱟᱢ ᱰᱟᱭᱨᱮᱠᱴᱞᱤ ᱫᱚ? ᱢᱟᱨᱮ ᱵᱷᱤᱰᱤᱭᱳ ᱟᱹᱜᱩ ᱠᱟᱛᱮ ᱟᱯᱮ ᱚᱱᱟ ᱨᱮᱭᱟᱜ ᱨᱤᱭᱮᱠᱥᱚᱱ ᱯᱮ ᱮᱢᱟ, ᱟᱨ ᱚᱱᱟ ᱨᱮ ᱟᱯᱮ ᱫᱚ ᱦᱟᱱᱟ ᱱᱚᱣᱟ ᱠᱟᱛᱷᱟ ᱯᱮ ᱡᱚᱲᱟᱣᱮᱫ ᱠᱟᱱᱟ, ᱵᱟᱝ? ᱦᱮᱸ, ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱩᱱᱠᱩ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ᱾ ᱟᱪᱪᱷᱟ, ᱴᱷᱤᱠ ᱜᱮᱭᱟ, ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱟᱞᱮ ᱫᱷᱚᱨᱚᱢ ᱞᱮ ᱯᱚᱨᱤᱵᱚᱨᱛᱚᱱ ᱦᱚᱪᱚᱭᱟ, ᱛᱚ ᱚᱱᱟ ᱨᱮᱭᱟᱜ ᱯᱨᱚᱢᱟᱱ ᱥᱮ ᱚᱱᱟ ᱨᱮᱭᱟᱜ ᱥᱟᱵᱩᱛ ᱵᱟᱯᱮ ᱟᱹᱜᱩ ᱟᱠᱟᱫᱟ, ᱟᱨ ᱪᱤᱠᱟᱛᱮᱢ ᱢᱮᱱ ᱫᱟᱲᱮᱭᱟᱜ ᱠᱟᱱᱟ ᱦᱮᱸ? ᱪᱤᱠᱟᱹᱛᱮᱢ ᱢᱮᱱ ᱫᱟᱲᱮᱭᱟᱜ ᱠᱟᱱᱟ ᱡᱮ ᱟᱞᱮ ᱫᱚ ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱦᱚᱲ ᱫᱷᱚᱨᱚᱢ ᱞᱮ ᱯᱚᱨᱤᱵᱚᱨᱛᱚᱱ ᱦᱚᱪᱚᱭᱮᱫ ᱠᱚᱣᱟ? ᱚᱱᱟ ᱨᱮᱭᱟᱜ ᱯᱨᱚᱢᱟᱱ ᱵᱟᱢ ᱟᱹᱜᱩ ᱫᱟᱲᱮ ᱠᱟᱣᱫᱟ, ᱢᱟᱱᱮ ᱮᱴᱟᱜ ᱦᱚᱲᱟᱜ ᱯᱨᱚᱢᱟᱱ ᱵᱟᱢ ᱟᱹᱜᱩ ᱫᱟᱲᱮ ᱠᱟᱣᱫᱟ, ᱛᱚᱵᱮ ᱠᱷᱟᱱ ᱟᱞᱮ ᱫᱚ ᱪᱤᱠᱟᱹᱛᱮᱢ ᱨᱚᱲ ᱠᱮᱭᱟ? ᱡᱟᱦᱟᱸ ᱛᱤᱥᱮᱢ ᱟᱢ ᱚᱱᱟᱢ ᱟᱯᱞᱳᱰ ᱠᱟᱫᱟ ᱡᱮ ᱤᱥᱟᱹᱭ ᱦᱚᱲ ᱥᱟᱹᱨᱤᱜᱮ ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱩᱱᱠᱩ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ? ᱛᱚ ᱚᱠᱟ ᱡᱟᱭᱜᱟ ᱨᱮ, ᱚᱠᱟ ᱱᱟᱠᱷᱟ ᱨᱮ, ᱚᱠᱟ ᱦᱤᱞᱳᱜ ᱟᱨ ᱛᱤᱱᱟᱹᱜ ᱥᱚᱱ ᱨᱮ ᱟᱨ ᱪᱮᱫ ᱞᱮᱠᱟ, ᱚᱱᱟ ᱨᱮᱭᱟᱜ ᱯᱨᱚᱢᱟᱱ, ᱯᱩᱨᱟᱹ ᱯᱨᱚᱢᱟᱱ ᱠᱮ ᱥᱟᱛ ᱟᱢ ᱛᱤᱥᱮᱢ ᱟᱹᱜᱩ ᱠᱟᱫᱟ? ᱛᱚ ᱪᱤᱠᱟᱹᱭ ᱯᱟᱹᱛᱭᱟᱹᱣᱟ? ᱠᱷᱟᱹᱞᱤ ᱢᱚᱪᱟ ᱠᱟᱛᱷᱟ ᱞᱟᱹᱭᱛᱮ ᱦᱚᱲᱮ ᱯᱟᱹᱛᱭᱟᱹᱣᱟ? ᱟᱢ ᱦᱚᱸ ᱪᱤᱠᱟᱹᱭ ᱢᱮ, ᱟᱢ ᱦᱚᱸ ᱡᱩᱫᱤ ᱫᱟᱲᱮ ᱢᱮᱱᱟᱜ ᱛᱟᱢ ᱠᱷᱟᱡ ᱫᱚ ᱨᱩᱣᱟᱹᱲ ᱠᱚᱢᱮ᱾ ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ, ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱟᱢ ᱦᱚᱸ ᱨᱩᱣᱟᱹᱲ ᱠᱚᱢᱮ᱾ ᱟᱨ ᱪᱮᱫ ᱮᱢ ᱢᱮᱱᱮᱫ ᱠᱟᱱᱟ, ᱵᱟᱭᱵᱮᱞ ᱯᱟᱲᱦᱟᱣ ᱠᱟᱛᱮ ᱦᱚᱲ ᱠᱚ ᱢᱚᱡᱚᱜ ᱠᱟᱱᱟ ᱠᱚ ᱥᱮ ᱠᱚ ᱪᱤᱠᱟᱹᱜ ᱠᱟᱱᱟ, ᱛᱚ ᱚᱱᱟ ᱫᱚ ᱟᱢ ᱵᱟᱢ ᱯᱨᱚᱢᱟᱱ ᱫᱟᱲᱮᱭᱟᱜᱼᱟ, ᱵᱟᱢ ᱯᱨᱩᱯᱷ ᱫᱟᱲᱮᱭᱟᱜᱼᱟ᱾ ᱟᱨ ᱚᱱᱟ ᱫᱚ ᱮᱴᱟᱜ ᱦᱚᱲᱟᱜ ᱞᱟᱹᱭ ᱦᱚᱛᱮ ᱛᱮᱫᱚ ᱦᱩᱭ ᱫᱟᱲᱮᱭᱟᱜᱼᱟ, ᱢᱮᱱᱠᱷᱟᱱ ᱟᱢᱟᱜ ᱢᱮᱫ ᱛᱮᱫᱚ ᱵᱟᱢ ᱯᱨᱩᱯᱷ ᱫᱟᱲᱮᱭᱟᱜᱼᱟ᱾ ᱮᱴᱟᱜ ᱦᱚᱲ ᱫᱚ ᱯᱟᱥᱮᱡ ᱞᱟᱹᱞᱟᱹᱭ ᱠᱚ ᱵᱟᱲᱟᱭᱟ, ᱪᱮᱫᱟᱜ ᱡᱮ ᱩᱱᱠᱩ ᱢᱟ ᱮᱱᱛᱮ ᱥᱩᱥᱤ ᱩᱰᱩᱠ ᱦᱚᱲ ᱠᱟᱱᱟ ᱠᱚ᱾ ᱡᱮᱞᱮᱠᱟᱛᱮ ᱱᱤᱛᱚᱜ ᱩᱱᱠᱩ ᱮᱴᱟᱜ ᱦᱚᱲ ᱪᱮᱫ ᱞᱮᱠᱟ ᱛᱮᱠᱚ ᱚᱯᱚᱢᱟᱱ ᱠᱚᱣᱟ ᱥᱮᱠᱚ ᱵᱷᱟᱭᱨᱟᱞ ᱠᱚᱣᱟ, ᱚᱱᱟ ᱢᱟ ᱢᱤᱢᱤᱫ ᱜᱚᱴᱮᱡ ᱩᱱᱠᱩᱣᱟᱜ ᱢᱤᱢᱤᱫ ᱤᱭᱟᱹ ᱠᱟᱱ ᱛᱟᱠᱚᱣᱟ, ᱠᱟᱹᱢᱤ ᱠᱟᱱ ᱛᱟᱠᱚᱣᱟ᱾ ᱛᱚ ᱩᱱᱠᱩ, ᱛᱚ ᱚᱱᱠᱟᱱ ᱠᱚᱣᱟᱜ ᱦᱚᱲᱟᱜ ᱞᱟᱹᱭ ᱠᱟᱛᱷᱟ ᱛᱮ ᱡᱩᱫᱤ ᱟᱢᱮᱢ ᱥᱮᱱᱚᱜᱼᱟ ᱟᱨ ᱱᱚᱰᱮ ᱟᱢ ᱫᱷᱚᱨᱚᱢ ᱛᱟᱞᱟᱨᱮ ᱡᱩᱫᱤ ᱢᱤᱢᱤᱫ ᱵᱤᱵᱷᱟᱡᱚᱱᱮᱢ ᱟᱹᱜᱩᱭᱟ, ᱛᱚᱵᱮ ᱠᱷᱟᱱ ᱟᱢ ᱚᱱᱟ ᱠᱚᱢ ᱟᱹᱜᱩᱭᱟ ᱟᱨ ᱦᱚᱲ ᱫᱚ ᱪᱮᱫ ᱮ ᱪᱮᱫᱟ? ᱛᱚ ᱚᱱᱟ ᱤᱭᱟᱹᱛᱮᱧ ᱢᱮᱱᱮᱫ ᱠᱟᱱᱟ, ᱟᱵᱚ ᱡᱚᱛᱚ ᱦᱚᱲ ᱚᱱᱠᱟᱱᱟᱜ ᱟᱹᱜᱩᱭ ᱨᱮᱭᱟᱜ ᱡᱟᱹᱨᱩᱲ ᱵᱟᱹᱱᱩᱜᱼᱟ᱾ ᱮᱱᱛᱮ ᱡᱚᱛᱚ ᱦᱚᱲ ᱜᱮ ᱟᱵᱚ ᱢᱤᱫ ᱡᱟᱹᱛᱤ ᱠᱟᱱᱟ ᱵᱚᱱ ᱥᱮ ᱢᱤᱫ ᱤᱭᱟᱹ ᱨᱮᱱ ᱠᱟᱱᱟ ᱵᱚᱱ, ᱡᱟᱦᱟᱸ ᱛᱤᱱᱟᱹᱜ ᱫᱷᱚᱨᱚᱢ ᱟᱞᱟᱜᱽ ᱪᱚᱣᱟᱱ ᱜᱮ ᱥᱮ ᱵᱷᱮᱜᱟᱨ ᱪᱚᱣᱟᱱ ᱜᱮ, ᱮᱱᱛᱮ ᱟᱢ ᱚᱠᱟᱴᱟᱜ ᱫᱷᱚᱨᱚᱢ ᱨᱮ ᱢᱮᱱᱟᱢᱟ, ᱡᱚᱛᱚ ᱦᱚᱲᱟᱜ ᱫᱷᱚᱨᱚᱢ ᱜᱮ ᱚᱯᱚᱢᱟᱱ ᱵᱟᱝ ᱡᱟᱹᱨᱩᱲᱟ᱾ ᱢᱮᱱᱠᱷᱟᱱ ᱱᱚᱰᱮ ᱟᱨᱦᱚᱸ ᱢᱤᱫ ᱯᱟᱜᱽᱞᱤ ᱠᱩᱲᱤ ᱢᱮᱱᱟᱭᱟ, ᱛᱚ ᱩᱱᱤ ᱪᱮᱫ ᱢᱮᱱᱮᱫ ᱠᱟᱱᱟ, ᱤᱧ ᱫᱚ ᱚᱠᱚᱭᱟᱜ ᱫᱷᱚᱨᱚᱢ ᱦᱚᱸ ᱵᱟᱹᱧ ᱚᱯᱚᱢᱟᱱ ᱫᱟ᱾ ᱟᱪᱪᱷᱟ, ᱚᱯᱚᱢᱟᱱ ᱨᱮᱭᱟᱜ ᱠᱟᱛᱷᱟ ᱦᱤᱡᱩᱜ ᱠᱟᱱᱟ, ᱵᱚᱞᱮ ᱩᱱᱤ ᱯᱟᱜᱽᱞᱤ ᱠᱩᱲᱤ ᱵᱟᱭ ᱚᱯᱚᱢᱟᱱ ᱫᱟ᱾ ᱫᱮᱞᱟ ᱚᱱᱟ ᱵᱷᱤᱰᱤᱭᱳ ᱵᱚᱱ ᱧᱮᱞ ᱧᱚᱜ ᱠᱟᱜᱼᱟ᱾ ᱡᱮᱴᱟ ᱵᱷᱚᱜᱚᱵᱟᱱ ᱥᱟᱛᱮ ᱫᱚ ᱛᱩᱞᱚᱱᱟ ᱠᱟᱛᱮ ᱠᱳᱱᱳ ᱞᱟᱵᱷ ᱜᱮ ᱵᱟᱹᱱᱩᱜᱼᱟ, ᱠᱟᱨᱚᱱ ᱜᱚᱜᱚ ᱵᱟᱵᱟ ᱫᱚ ᱜᱚᱜᱚ ᱵᱟᱵᱟ ᱠᱤᱱ ᱛᱟᱦᱮᱱᱟ᱾ ᱟᱵᱚ ᱫᱚ ᱵᱟᱵᱚᱱ ᱧᱮᱞ ᱠᱟᱜ ᱠᱤᱱᱟ ᱚᱠᱚᱭ ᱠᱟᱱᱟᱭ, ᱢᱟᱱᱮ ᱚᱠᱚᱭ ᱠᱟᱱᱟᱭ ᱡᱤᱥᱩ, ᱚᱠᱚᱭ ᱠᱟᱱᱟᱭ ᱪᱮᱫ, ᱟᱵᱚᱣᱟᱜ ᱥᱟᱢᱟᱝ ᱨᱮᱫᱚ ᱠᱤᱱᱛᱩ ᱵᱟᱭ ᱦᱮᱡ ᱟᱠᱟᱱᱟ᱾ ᱜᱚᱜᱚ ᱵᱟᱵᱟ ᱥᱟᱶᱛᱮ ᱡᱤᱥᱩ ᱢᱟᱹᱥᱤ ᱥᱮ ᱵᱷᱚᱜᱚᱵᱟᱱ ᱫᱚ ᱛᱩᱞᱚᱱᱟᱢᱟ ᱠᱟᱛᱮ ᱞᱟᱵᱷ ᱵᱟᱹᱱᱩᱜᱼᱟ᱾ ᱢᱟᱱᱮ ᱛᱚ ᱱᱚᱰᱮ ᱵᱩᱡᱷᱟᱹᱜ ᱠᱟᱱᱟ, ᱛᱚ ᱵᱷᱚᱜᱚᱵᱟᱱ ᱫᱚ ᱵᱚᱞᱮ ᱪᱤᱞᱤ ᱦᱚᱸ ᱵᱟᱠᱚ ᱵᱟᱝ ᱠᱟᱱᱟ᱾ ᱮᱱᱛᱮ ᱡᱟᱦᱟᱸ ᱡᱤᱥᱩ ᱢᱟᱹᱥᱤ ᱚᱠᱚᱭ ᱵᱟᱵᱚᱱ ᱧᱮᱞ ᱠᱟᱫᱮ, ᱚᱱᱟ ᱫᱚ ᱟᱭᱟᱜ ᱞᱟᱹᱭ ᱠᱟᱱᱟ, ᱥᱮ ᱱᱩᱭ ᱯᱟᱜᱽᱞᱤ ᱠᱩᱲᱤ ᱞᱟᱹᱭᱮᱫ ᱠᱟᱱᱟ᱾ ᱮᱱᱛᱮ ᱟᱭᱟᱜ ᱞᱟᱹᱭ ᱠᱟᱱ ᱜᱮᱭᱟ, ᱮᱱᱛᱮ ᱚᱱᱟ ᱫᱚ ᱯᱩᱨᱟᱹ ᱵᱟᱹᱧ ᱫᱮᱠᱷᱟᱣ ᱟᱯᱮ ᱠᱟᱱᱟ᱾ ᱤᱧ ᱫᱚ ᱟᱭᱟᱜ ᱠᱟᱛᱷᱟ ᱞᱮᱠᱟ ᱛᱮᱜᱮ ᱤᱧ ᱟᱡ ᱤᱧ ᱢᱮᱛᱟᱭ ᱠᱟᱱᱟ᱾ ᱛᱚ ᱱᱩᱭ ᱚᱠᱚᱭ ᱫᱚ ᱠᱟᱱᱟᱭ ᱯᱟᱜᱽᱞᱤ ᱠᱩᱲᱤ᱾ ᱛᱚ ᱟᱢ ᱢᱟ ᱫᱷᱚᱨᱚᱢ ᱢᱟ ᱵᱟᱢ ᱚᱯᱚᱢᱟᱱ ᱫᱟ, ᱛᱚ ᱱᱚᱰᱮ ᱧᱮᱞᱚᱜᱚᱜ ᱠᱟᱱᱟ ᱯᱟᱥᱮᱡ ᱫᱷᱚᱨᱚᱢ ᱚᱯᱚᱢᱟᱱ ᱫᱚ ᱵᱟᱝ ᱠᱟᱱᱟ᱾ ᱛᱚ ᱡᱩᱫᱤ ᱦᱩᱫᱤᱥ ᱫᱟᱲᱮᱭᱟᱜ ᱠᱟᱱ ᱠᱷᱟᱱ ᱚᱱᱟ ᱫᱚ ᱟᱢ ᱴᱷᱮᱡ ᱠᱟᱱᱟ᱾ ᱛᱚ ᱤᱧᱟᱹᱜ ᱦᱩᱫᱤᱥ ᱨᱮ ᱞᱮᱠᱟ ᱛᱮᱫᱚ ᱡᱟ ᱧᱮᱞᱚᱜᱚᱜ ᱠᱟᱱᱟ, ᱯᱟᱥᱮᱡ ᱦᱩᱭ ᱫᱟᱲᱮᱭᱟᱜᱼᱟ᱾ ᱚᱱᱟ ᱫᱚ ᱪᱮᱫ ᱞᱮᱠᱟᱛᱤᱧ ᱢᱮᱱᱮᱫ ᱠᱟᱱᱟ, ᱟᱢ ᱱᱚᱰᱮ ᱢᱮᱱᱮᱫ ᱠᱟᱱᱟ ᱡᱮ ᱜᱚ ᱵᱟᱵᱟ ᱥᱟᱶᱛᱮ ᱵᱷᱚᱜᱚᱵᱟᱱ ᱢᱟᱱᱮ ᱡᱤᱥᱩ ᱢᱟᱹᱥᱤ ᱛᱩᱞᱟᱹ ᱱᱟᱢᱟ ᱠᱟᱛᱮ ᱞᱟᱵᱷ ᱫᱚ ᱵᱟᱹᱱᱩᱜᱼᱟ᱾ ᱮᱱᱛᱮ ᱚᱠᱚᱭ ᱦᱚᱸ ᱵᱟᱠᱚ ᱧᱮᱞ ᱠᱟᱫᱮᱭᱟ ᱡᱤᱥᱩ ᱢᱟᱹᱥᱤ᱾ ᱛᱚ ᱚᱱᱟ ᱟᱢᱮᱢ ᱨᱚᱲ ᱠᱟᱫᱟ, ᱚᱱᱟ ᱠᱟᱛᱷᱟ ᱜᱮ ᱤᱧ ᱟᱢᱤᱧ ᱢᱮᱛᱟᱢ ᱠᱟᱱᱟ, ᱮᱱᱛᱮ ᱪᱮᱫᱟᱜ ᱵᱟᱹᱱᱩᱜᱼᱟ? ᱪᱮᱫ ᱥᱮᱨᱮᱧ ᱠᱟᱱᱛᱮ ᱟᱢ ᱚᱱᱟᱢ ᱵᱷᱮᱜᱟᱨ ᱞᱟᱹᱜᱤᱫ ᱮᱢ ᱠᱩᱥᱤᱥᱮᱫ ᱠᱟᱱᱟ? ᱪᱮᱫᱟᱜ ᱮᱢ ᱵᱷᱮᱜᱟᱨᱮᱫ ᱠᱟᱱᱟ ᱚᱱᱟ ᱥᱮᱨᱮᱧ? ᱚᱱᱟ ᱥᱮᱨᱮᱧ ᱫᱚ ᱢᱤᱫ ᱴᱷᱮᱡ ᱜᱮ ᱢᱮᱱᱟᱜᱼᱟ᱾ ᱟᱨ ᱚᱱᱟ ᱫᱚ ᱪᱮᱫ ᱞᱮᱠᱟ? ᱜᱚ ᱵᱟᱵᱟ ᱫᱩᱞᱟᱹᱲ ᱫᱚ ᱢᱤᱫ ᱵᱟᱨ ᱫᱤᱱ, ᱟᱨ ᱡᱤᱥᱩ ᱢᱟᱹᱥᱤ ᱫᱩᱞᱟᱹᱲ ᱫᱚ ᱛᱤᱨᱮ ᱡᱩᱜᱽ᱾ ᱚᱱᱟ ᱥᱮᱨᱮᱧ ᱢᱤᱫ ᱴᱷᱮᱡ ᱥᱮᱨᱮᱧ ᱟᱠᱟᱱᱟ᱾ ᱜᱚᱜᱚ ᱫᱩᱞᱟᱹᱲ ᱢᱟᱜᱚ ᱢᱤᱫ ᱫᱤᱱ, ᱵᱟᱵᱟ ᱫᱩᱞᱟᱹᱲ ᱢᱟᱜᱚ ᱵᱟᱨ ᱫᱤᱱ, ᱡᱤᱥᱩ ᱢᱟᱹᱥᱤ ᱫᱩᱞᱟᱹᱲ ᱢᱟᱜᱚ ᱛᱤᱨᱮ ᱡᱩᱜᱮ᱾ ᱵᱟᱝ ᱵᱷᱮᱜᱟᱨᱟ᱾ ᱟᱨ ᱱᱚᱰᱮ ᱫᱚ ᱪᱮᱫᱟᱜ ᱮᱢ ᱢᱮᱱᱮᱫ ᱠᱟᱱᱟ ᱛᱩᱞᱟᱹ ᱱᱟᱢᱟ ᱠᱟᱛᱮ ᱵᱚᱞᱮ ᱞᱟᱵᱷ ᱵᱟᱹᱱᱩᱜᱼᱟ? ᱛᱚ ᱱᱚᱣᱟ ᱵᱟᱵᱚᱛ ᱨᱮ ᱟᱭᱢᱟ ᱦᱚᱲ ᱠᱚ ᱨᱚᱲ ᱠᱟᱜ ᱜᱮᱭᱟ᱾ ᱮᱱᱛᱮ ᱡᱟᱦᱟᱸ ᱢᱩᱥᱟᱹ ᱫᱟᱨᱟ ᱦᱚᱛᱮᱛᱮ 10 ᱦᱩᱠᱩᱢ ᱧᱟᱢ ᱟᱠᱟᱱᱟ, ᱚᱱᱟ ᱠᱚ ᱢᱩᱫᱽ ᱨᱮ ᱯᱩᱱᱟᱜ ᱦᱩᱠᱩᱢ ᱫᱚ ᱠᱟᱱᱟ ᱮᱸᱜᱟᱢ ᱟᱯᱩᱢ ᱢᱟᱱᱟᱣ ᱠᱤᱱ ᱢᱮ᱾ ᱟᱨᱦᱚᱸ ᱟᱹᱰᱤᱜᱟᱱ ᱵᱟᱭᱵᱮᱞ ᱨᱮ ᱚᱞ ᱢᱮᱱᱟᱜᱼᱟ, ᱥᱮ ᱵᱟᱭᱵᱮᱞ ᱵᱷᱤᱛᱨᱤ ᱨᱮ ᱥᱮ ᱵᱟᱭᱵᱮᱞ ᱨᱮᱢ ᱯᱟᱲᱦᱟᱣ ᱞᱮᱠᱷᱟᱱ ᱚᱸᱰᱮ ᱚᱞ ᱢᱮᱱᱟᱜᱼᱟ, ᱮᱱᱛᱮ ᱢᱟᱲᱟᱝ ᱨᱮ ᱜᱤᱫᱽᱨᱟᱹ ᱠᱚᱫᱚ ᱜᱚᱜᱚ ᱵᱟᱵᱟᱣᱟᱜ ᱠᱟᱛᱷᱟ ᱠᱚ ᱟᱞᱚ ᱠᱚ ᱱᱤᱦᱟᱹᱲ ᱢᱟ, ᱮᱱᱛᱮ ᱥᱮ ᱚᱱᱮ ᱚᱱᱠᱟ ᱜᱮ ᱵᱚᱞᱮ ᱜᱚ ᱵᱟᱵᱟ ᱠᱚ ᱢᱟᱱᱟᱣ ᱠᱚᱢᱟ᱾ ᱟᱨ ᱟᱡ ᱵᱟᱵᱟ ᱥᱮ ᱟᱹᱠᱤᱱ ᱜᱚ ᱵᱟᱵᱟ ᱦᱚᱸ ᱟᱹᱠᱤᱱ ᱨᱮᱱ ᱜᱤᱫᱽᱨᱟᱹ ᱠᱤᱱ ᱫᱩᱞᱟᱹᱲ ᱠᱚᱣᱟ᱾ ᱟᱨ ᱱᱤᱛ ᱠᱟᱛᱮ ᱧᱮᱞᱚᱜᱚᱜ ᱠᱟᱱᱟ, ᱛᱚ ᱚᱱᱮ ᱚᱱᱠᱟ ᱜᱮ ᱱᱩᱱᱩ ᱜᱤᱫᱽᱨᱟᱹ ᱠᱚ ᱵᱟᱹᱜᱤ ᱦᱚᱴᱚ ᱠᱚ ᱠᱟᱱᱟ, ᱥᱮ ᱠᱚ ᱟᱹᱠᱷᱨᱤᱧᱮᱫ ᱠᱚᱣᱟ ᱠᱚ, ᱪᱤᱠᱟᱹᱭᱮᱫ ᱠᱚᱣᱟ ᱠᱚ᱾ ᱟᱨ ᱚᱱᱮ ᱚᱱᱠᱟ ᱜᱮ ᱚᱠᱚᱭ ᱫᱚ ᱚᱠᱟ ᱨᱮᱪᱚᱝ ᱦᱟᱸᱜ ᱮ ᱴᱷᱟᱶᱱᱟᱭ ᱥᱮ ᱡᱟᱶᱟᱭᱮᱱᱟᱭ, ᱪᱤᱠᱟᱹᱭᱮᱱᱟᱭ᱾ ᱟᱨᱦᱚᱸ ᱚᱱᱮ ᱚᱱᱠᱟ ᱜᱮ ᱟᱡ ᱵᱟᱵᱟ ᱦᱚᱸ ᱛᱚ ᱮᱴᱟᱜ ᱠᱚ ᱟᱹᱜᱩ ᱠᱮᱫ ᱠᱚᱣᱟ, ᱡᱮ ᱩᱱᱠᱩ ᱠᱚᱫᱚ ᱵᱷᱟᱜᱮ ᱜᱮᱠᱚ ᱠᱟᱹᱢᱤ ᱠᱟᱱᱟ᱾ ᱟᱠᱚᱨᱮᱱ ᱠᱷᱩᱫ ᱜᱤᱫᱽᱨᱟᱹ, ᱡᱟᱱᱟᱢ ᱜᱤᱫᱽᱨᱟᱹ, ᱩᱱᱠᱩ ᱦᱚᱸ ᱟᱹᱰᱤ ᱪᱷᱤᱴᱠᱟᱹᱞ ᱨᱮᱠᱚ ᱛᱟᱦᱮᱱ ᱠᱟᱱ, ᱩᱱᱠᱩ ᱦᱚᱸ ᱵᱟᱠᱚ ᱟᱹᱥᱩᱞᱮᱫ ᱠᱚ᱾ ᱥᱮ ᱚᱱᱮ ᱚᱱᱠᱟ ᱜᱮ ᱟᱨᱦᱚᱸ ᱟᱠᱚᱨᱮᱱ ᱜᱤᱫᱽᱨᱟᱹ ᱜᱚᱜᱚ ᱵᱟᱵᱟ ᱠᱚ ᱫᱟᱞᱮᱫ ᱠᱚ, ᱦᱮᱸ, ᱥᱮ ᱵᱟᱠᱚ ᱢᱟᱱᱚᱛᱮᱫ ᱠᱚ᱾ ᱛᱚ ᱚᱱᱟ ᱵᱟᱵᱚᱛ ᱨᱮ ᱟᱢ ᱪᱮᱫ ᱮᱢ ᱨᱚᱲ ᱠᱮᱭᱟ? ᱛᱚ ᱚᱱᱟ ᱤᱭᱟᱹ ᱛᱮᱜᱮ ᱵᱟᱭᱵᱮᱞ ᱨᱮ ᱯᱷᱮᱥ ᱴᱩ ᱯᱷᱮᱥ ᱯᱩᱨᱟ ᱚᱱᱟ ᱨᱮ ᱚᱞ ᱟᱠᱟᱱᱟ ᱡᱮ ᱜᱚ ᱵᱟᱵᱟ ᱚᱠᱟ ᱞᱮᱠᱟ ᱢᱟᱱᱟᱣ ᱠᱤᱱ ᱞᱟᱜᱟᱜᱼᱟ, ᱟᱨ ᱜᱚ ᱵᱟᱵᱟ ᱫᱚ ᱵᱟᱢ ᱢᱟᱱᱟᱣ ᱞᱮᱠᱤᱱ ᱠᱷᱟᱡ ᱪᱮᱫ ᱦᱩᱭᱩᱜᱼᱟ᱾ ᱟᱢ ᱡᱩᱫᱤᱢ ᱵᱟᱲᱟᱭ ᱠᱷᱟᱡ ᱫᱚ ᱯᱩᱨᱟᱹ ᱵᱟᱭᱵᱮᱞ ᱯᱟᱲᱦᱟᱜ ᱢᱮ ᱟᱨ ᱚᱸᱰᱮᱢ ᱧᱟᱢᱟ᱾ ᱦᱮᱸ, ᱟᱨ ᱱᱚᱣᱟ ᱠᱟᱱ ᱜᱮᱭᱟ, ᱮᱱᱛᱮ ᱤᱥᱚᱨ ᱵᱟᱵᱟ ᱯᱟᱹᱦᱤᱞ ᱨᱮ ᱜᱚ ᱵᱟᱵᱟ ᱜᱮᱭ ᱵᱟᱪᱷᱟᱣ ᱟᱠᱟᱫ ᱠᱤᱱᱟ᱾ ᱟᱨ ᱩᱱᱠᱤᱱ ᱫᱚ ᱤᱥᱚᱨ ᱵᱟᱵᱟᱭ ᱵᱮᱱᱟᱣ ᱠᱮᱫ ᱠᱤᱱ ᱛᱮ, ᱟᱢᱮᱢ ᱨᱚᱲ ᱫᱟ ᱵᱚᱞᱮ ᱡᱮ ᱚᱠᱚᱭ ᱦᱚᱸ ᱡᱤᱥᱩ ᱢᱟᱹᱥᱤ ᱵᱟᱵᱚᱱ ᱧᱮᱞ ᱟᱠᱟᱫᱮᱭᱟ᱾ ᱛᱚ ᱚᱱᱟ ᱟᱢ ᱵᱟᱢ ᱨᱚᱲ ᱟᱠᱟᱫᱟ ᱡᱮ ᱱᱚᱣᱟ ᱫᱷᱩᱲᱤ ᱫᱷᱟᱹᱨᱛᱤ ᱚᱠᱟ ᱞᱮᱠᱟ ᱥᱤᱨᱡᱟᱹᱣ ᱞᱮᱱᱟ, ᱩᱱ ᱥᱚᱢᱚᱭ ᱨᱮᱫᱚ ᱪᱮᱫ ᱞᱮᱠᱟ ᱥᱤᱨᱡᱟᱹᱣ ᱞᱮᱱᱟ ᱥᱮ ᱪᱮᱫ ᱞᱮᱠᱟ ᱵᱮᱱᱟᱣ ᱞᱮᱱᱟ, ᱱᱚᱣᱟᱢ ᱧᱮᱞ ᱠᱟᱫᱟ? ᱵᱟᱢ ᱧᱮᱞ ᱠᱟᱫᱟ᱾ ᱟᱢ ᱵᱟᱢ ᱧᱮᱞ ᱠᱟᱫᱟ᱾ ᱟᱢ ᱜᱚᱜᱚ ᱨᱮᱱ ᱥᱮ ᱟᱢ ᱜᱚᱜᱚ ᱥᱮ ᱟᱢ ᱵᱟᱵᱟ ᱥᱮ ᱟᱢᱨᱮᱱ ᱚᱝᱥᱚ ᱵᱚᱝᱥᱚ ᱵᱟᱠᱚ ᱧᱮᱞ ᱠᱟᱫᱟ ᱚᱠᱟ ᱞᱮᱠᱟ ᱵᱮᱱᱟᱣ ᱞᱮᱱᱟ ᱥᱮ ᱚᱠᱟ ᱞᱮᱠᱟ ᱥᱤᱨᱡᱟᱹᱣ ᱞᱮᱱᱟ᱾ ᱥᱤᱨᱤᱯ ᱦᱚᱲᱟᱜ ᱞᱟᱹᱭ ᱠᱟᱛᱷᱟ ᱞᱮᱠᱟᱛᱮᱢ ᱵᱟᱲᱟᱭᱟ, ᱦᱮᱸ, ᱫᱷᱟᱹᱨᱛᱤ ᱵᱮᱱᱟᱣ ᱠᱟᱱᱟ, ᱟᱵᱚ ᱡᱚᱛᱚ ᱦᱚᱲ ᱵᱚᱱ ᱵᱮᱱᱟᱣ ᱦᱚᱪᱚ ᱠᱟᱱᱟ᱾ ᱢᱮᱱᱠᱷᱟᱱ ᱱᱚᱣᱟ ᱵᱟᱢ ᱜᱩᱱᱟᱹᱱᱚᱜ ᱠᱟᱱᱟ ᱡᱮ ᱢᱟᱲᱟᱝ ᱨᱮ ᱤᱥᱚᱨ ᱵᱟᱵᱟ ᱡᱩᱫᱤ ᱱᱚᱣᱟ ᱫᱷᱩᱲᱤ ᱫᱷᱟᱹᱨᱛᱤ ᱵᱟᱭ ᱵᱮᱱᱟᱣ ᱞᱮᱠᱷᱟᱡ, ᱵᱟᱭ ᱥᱤᱨᱡᱟᱹᱣ ᱞᱮᱠᱷᱟᱡ, ᱥᱮ ᱟᱵᱚ ᱡᱚᱛᱚ ᱦᱚᱲ ᱵᱟᱵᱚᱱ ᱵᱮᱱᱟᱣ ᱦᱚᱪᱚ ᱞᱮᱱᱠᱷᱟᱡ, ᱛᱚᱵᱮ ᱠᱷᱟᱱ ᱟᱢ ᱪᱮᱠᱟᱛᱮᱢ ᱧᱮᱞ ᱠᱮᱭᱟ ᱱᱚᱣᱟ ᱫᱷᱩᱲᱤ ᱫᱷᱟᱹᱨᱛᱤ? ᱚᱠᱚᱭ ᱞᱮᱠᱟᱛᱮ, ᱚᱠᱚᱭ ᱥᱮᱫ ᱞᱮᱠᱟᱛᱮ? ᱢᱟᱱᱮ ᱥᱤᱨᱡᱟᱹᱣ ᱯᱩᱛᱷᱤ ᱨᱮ ᱯᱟᱲᱦᱟᱣ ᱞᱮᱠᱷᱟᱡ ᱮᱢ, ᱚᱸᱰᱮᱢ ᱧᱟᱢᱟ, ᱮᱱᱛᱮ ᱤᱥᱚᱨ ᱵᱟᱵᱟ ᱫᱚ ᱵᱤᱨ ᱨᱮ ᱞᱮᱧᱮᱫ ᱴᱩᱱᱩ ᱡᱟᱱᱣᱟᱨ ᱠᱚ, ᱵᱤᱧ ᱠᱤᱫᱤᱧ, ᱦᱟᱹᱠᱩ ᱠᱟᱴᱠᱚᱢ, ᱡᱟᱞᱟᱯᱩᱨᱤ, ᱤᱯᱤᱞ ᱜᱨᱚᱦᱚ, ᱥᱤᱧ ᱪᱟᱸᱫᱚ, ᱧᱤᱫᱟᱹ ᱪᱟᱸᱫᱚ, ᱟᱨ ᱡᱚᱛᱚᱣᱟᱜ ᱜᱮ, ᱟᱨ ᱟᱵᱚ ᱢᱟᱱᱣᱟ ᱦᱚᱸ ᱤᱥᱚᱨ ᱵᱟᱵᱟ ᱜᱮ ᱵᱮᱱᱟᱣ ᱟᱠᱟᱫ ᱵᱚᱱᱟ᱾ ᱡᱚᱛᱚ ᱡᱟᱦᱟᱸ ᱛᱤᱱᱟᱹᱜ ᱟᱵᱚ ᱱᱚᱣᱟ ᱫᱷᱩᱲᱤ ᱫᱷᱟᱹᱨᱛᱤ ᱨᱮᱵᱚᱱ ᱴᱩᱰᱟᱹᱝ ᱦᱚᱪᱚ ᱟᱠᱟᱱ, ᱟᱵᱚ ᱡᱚᱛᱚ ᱦᱚᱲ ᱜᱮ ᱤᱥᱚᱨ ᱵᱟᱵᱟᱭ ᱵᱮᱱᱟᱣ ᱟᱠᱟᱫ ᱵᱚᱱᱟ᱾ ᱮᱱᱛᱮ ᱫᱤᱱ ᱨᱮ ᱢᱟᱨᱥᱟᱞ ᱞᱟᱹᱜᱤᱫ ᱥᱤᱧ ᱪᱟᱸᱫᱚ ᱟᱨ ᱧᱩᱛ ᱨᱮ ᱛᱮᱨᱫᱮᱡ ᱞᱟᱹᱜᱤᱫ ᱫᱚ ᱧᱤᱫᱟᱹ ᱪᱟᱸᱫᱚ᱾ ᱟᱨ ᱚᱱᱟᱜᱮ ᱟᱢ ᱫᱚ ᱦᱟᱱᱟ ᱱᱚᱣᱟ ᱩᱞᱴᱟᱹ ᱯᱩᱞᱴᱟᱹ ᱦᱟᱱᱟ ᱱᱚᱣᱟᱢ ᱨᱚᱲᱮᱫ ᱠᱟᱱᱟ, ᱢᱮᱱᱠᱷᱟᱱ ᱤᱧ ᱫᱚ ᱡᱟᱦᱟᱸ ᱛᱤᱱᱟᱹᱜ ᱟᱢᱤᱧ ᱞᱟᱹᱭᱟᱫ ᱢᱮ, ᱱᱚᱣᱟ ᱫᱚ ᱤᱥᱟᱹᱭ ᱥᱮᱫ ᱞᱮᱠᱟᱛᱮ᱾ ᱪᱮᱫᱟᱜ ᱤᱥᱟᱹᱭ ᱥᱮᱫ ᱞᱮᱠᱟᱛᱮᱧ ᱞᱟᱹᱭᱟᱫ ᱢᱮᱭᱟ? ᱮᱱᱛᱮ ᱟᱯᱮ ᱤᱥᱟᱹᱭ ᱥᱮᱫ ᱞᱮᱠᱟ ᱛᱮᱜᱮ ᱤᱥᱟᱹᱭᱟᱜ ᱥᱮᱨᱮᱧ ᱯᱮ ᱥᱟᱵ ᱠᱟᱫᱟ, ᱚᱱᱟ ᱠᱷᱟᱹᱛᱤᱨ ᱛᱮ ᱤᱧ ᱫᱚ ᱤᱥᱟᱹᱭ ᱥᱮᱫ ᱞᱮᱠᱟᱛᱮ, ᱢᱟᱱᱮ ᱤᱥᱟᱹᱭ ᱫᱷᱚᱨᱚᱢ ᱥᱮᱫ ᱞᱮᱠᱟᱛᱮ ᱤᱧ ᱟᱢᱤᱧ ᱞᱟᱹᱭᱟᱢ ᱠᱟᱱᱟ᱾ ᱜᱚ ᱵᱟᱵᱟ ᱫᱩᱞᱟᱹᱲ ᱫᱚ ᱢᱤᱫ ᱵᱟᱨ ᱫᱤᱱ ᱟᱨ ᱡᱤᱥᱩ ᱢᱟᱹᱥᱤ ᱫᱩᱞᱟᱹᱲ ᱫᱚ ᱛᱤᱨᱮ ᱡᱩᱜᱮ᱾ ᱮᱱᱛᱮ ᱡᱤᱥᱩ ᱢᱟᱹᱥᱤ ᱠᱟᱱ ᱜᱮᱭᱟᱭ ᱟᱞᱯᱷᱟ ᱟᱨ ᱳᱢᱮᱜᱟ, ᱮᱛᱚᱦᱚᱵ ᱟᱨ ᱢᱩᱪᱟᱹᱫ ᱤᱡ, ᱯᱟᱹᱦᱤᱞᱤ ᱟᱨ ᱥᱤᱥᱚ ᱤᱡ᱾ ᱮᱛᱚᱦᱚᱵ ᱦᱚᱸᱭ ᱩᱱᱤ ᱠᱟᱱ ᱜᱮᱭᱟ ᱟᱨ ᱢᱩᱪᱟᱹᱫ ᱤᱡ ᱦᱚᱸᱭ ᱩᱱᱤ ᱠᱟᱱ ᱜᱮᱭᱟ᱾ ᱡᱩᱜᱽ ᱪᱮᱛᱟᱱ ᱡᱩᱜᱽ ᱦᱟᱹᱵᱤᱡ ᱦᱚᱸ ᱩᱱᱤ ᱜᱮ ᱛᱟᱦᱮᱱᱟ᱾ ᱚᱱᱟ ᱤᱭᱟᱹᱛᱮᱧ ᱢᱮᱱᱮᱫ ᱠᱟᱱᱟ, ᱡᱟᱦᱟᱸᱭ ᱜᱮ ᱡᱟᱦᱟᱸᱴᱟᱜ ᱫᱷᱚᱨᱚᱢ ᱨᱮ ᱢᱮᱱᱟᱜ ᱵᱚᱱᱟ, ᱚᱱᱟᱛᱮ ᱫᱷᱚᱨᱚᱢ ᱚᱯᱚᱢᱟᱱ ᱵᱟᱵᱚᱫ ᱨᱮᱭᱟᱜ ᱩᱱᱠᱩᱣᱟᱜ ᱯᱩᱛᱷᱤ ᱨᱮ ᱚᱠᱟ ᱚᱞ ᱠᱟᱱᱟ ᱵᱟᱝ ᱚᱞ ᱠᱟᱱᱟ, ᱚᱱᱟ ᱫᱚ ᱟᱢ ᱪᱮᱫ ᱦᱚᱸ ᱵᱟᱢ ᱵᱟᱲᱟᱭᱟ᱾ ᱚᱱᱟ ᱨᱮᱭᱟᱜ ᱢᱟᱱᱮ ᱪᱮᱫ ᱠᱟᱱᱟ, ᱚᱱᱟ ᱪᱮᱫ ᱦᱚᱸ ᱵᱟᱢ ᱵᱟᱲᱟᱭᱟ᱾ ᱛᱚ ᱱᱤᱛᱚᱜ ᱤᱧ ᱟᱢᱤᱧ ᱢᱮᱛᱟᱢ ᱠᱷᱟᱡ ᱛᱩᱲᱤ ᱡᱟᱝ ᱨᱮᱭᱟᱜ ᱯᱷᱮᱱ, ᱛᱩᱲᱤ ᱡᱟᱝ ᱪᱮᱫ ᱞᱮᱠᱟᱛᱮ? ᱟᱢ ᱰᱟᱭᱨᱮᱠᱴ ᱛᱩᱲᱤᱢ ᱵᱩᱡᱷᱟᱹᱣᱟ ᱥᱮ ᱪᱮᱫ ᱮᱢ ᱵᱩᱡᱷᱟᱹᱣᱟ? ᱦᱮᱸ, ᱛᱩᱲᱤ ᱠᱚ ᱮᱨ ᱮᱫᱟ, ᱵᱟᱥ ᱞᱟᱹᱴᱩ ᱞᱟᱹᱴᱩ ᱫᱟᱨᱮᱜ ᱠᱟᱱᱟ, ᱵᱤᱨ ᱨᱮᱱ ᱪᱮᱬᱮ ᱠᱚ ᱦᱤᱡᱩᱜ ᱠᱟᱱᱟ ᱟᱨ ᱚᱱᱟ ᱨᱮᱠᱚ ᱟᱵ ᱴᱟᱨᱦᱟᱜ ᱠᱟᱱᱟ᱾ ᱛᱚ ᱚᱱᱟ ᱢᱤᱫᱴᱮᱡ ᱯᱷᱮᱱ ᱠᱟᱱᱟ᱾ ᱛᱚ ᱛᱩᱲᱤ ᱡᱟᱝ ᱨᱮᱭᱟᱜ ᱯᱷᱮᱱ ᱡᱩᱫᱤ ᱵᱟᱭᱵᱮᱞ ᱨᱮᱢ ᱯᱟᱲᱦᱟᱣ ᱞᱮᱠᱷᱟᱱ ᱚᱱᱟ ᱨᱮᱢ ᱧᱟᱢᱟ ᱡᱮ ᱛᱩᱲᱤ ᱨᱮᱭᱟᱜ ᱡᱟᱝ ᱫᱚ ᱠᱟᱹᱴᱤᱡ ᱜᱮᱭᱟ, ᱢᱟᱱᱮ ᱦᱩᱰᱤᱧ ᱜᱮᱭᱟ᱾ ᱛᱚ ᱚᱱᱟ ᱡᱩᱫᱤᱢ ᱮᱨ ᱞᱮᱠᱷᱟᱡ, ᱛᱚ ᱚᱱᱟ ᱫᱚ ᱟᱹᱰᱤ ᱢᱟᱨᱟᱝ ᱫᱟᱨᱮᱜ ᱠᱟᱱᱟ᱾ ᱟᱨ ᱪᱮᱬᱮ ᱜᱮᱠᱚ ᱦᱤᱡᱩᱜᱼᱟ ᱟᱨ ᱩᱱᱠᱩ ᱠᱚ ᱟᱵ ᱴᱟᱨᱦᱟᱜᱼᱟ᱾ ᱟᱪᱪᱷᱟ, ᱚᱱᱟ ᱨᱮᱭᱟᱜ ᱢᱟᱱᱮ ᱪᱮᱫ ᱠᱟᱱᱟ? ᱚᱱᱟ ᱨᱮᱭᱟᱜ ᱢᱟᱱᱮ ᱪᱮᱫ ᱠᱟᱱᱟ? ᱛᱩᱲᱤ ᱡᱟᱝ ᱨᱮᱭᱟᱜ ᱢᱟᱱᱮ ᱪᱮᱫ ᱠᱟᱱᱟ? ᱛᱩᱲᱤ ᱡᱟᱝ ᱵᱟᱵᱚᱫ ᱨᱮᱭᱟᱜ ᱢᱤᱫᱴᱮᱡ ᱯᱷᱮᱱ ᱠᱟᱛᱷᱟ ᱚᱞ ᱠᱟᱱᱟ᱾ ᱛᱚ ᱚᱱᱟ ᱯᱟᱲᱦᱟᱣ ᱢᱮ, ᱯᱩᱨᱟᱹ ᱯᱟᱲᱦᱟᱣ ᱢᱮ, ᱚᱱᱟ ᱛᱩᱲᱤ ᱡᱟᱝ ᱵᱟᱵᱚᱫ ᱨᱮᱭᱟᱜ ᱯᱟᱲᱦᱟᱣ ᱢᱮ᱾ ᱛᱚ ᱚᱱᱟ ᱨᱮᱭᱟᱜ ᱯᱟᱲᱦᱟᱣ ᱠᱟᱛᱮ ᱤᱧ ᱵᱩᱡᱷᱟᱹᱣᱟᱹᱧ ᱢᱮ, ᱮᱱᱛᱮ ᱱᱚᱣᱟ ᱫᱚ ᱱᱚᱣᱟ ᱠᱟᱱᱟ᱾ ᱚᱱᱟ ᱤᱭᱟᱹ ᱛᱮᱜᱮᱧ ᱢᱮᱱᱮᱫ ᱠᱟᱱᱟ, ᱵᱚᱞᱮ ᱚᱠᱟᱴᱟᱜ ᱟᱢᱮᱢ ᱨᱚᱲ ᱦᱚᱪᱚᱭᱮᱫ ᱠᱟᱱ, ᱱᱚᱣᱟ ᱫᱚ ᱜᱚ ᱵᱟᱵᱟ ᱚᱯᱚᱢᱟᱱ ᱵᱟᱵᱚᱫ ᱨᱮᱭᱟᱜ ᱠᱚ ᱥᱮᱨᱮᱧ ᱟᱠᱟᱫᱟ ᱠᱚ ᱥᱮᱠᱚ ᱪᱤᱠᱟᱹᱣ ᱟᱠᱟᱫᱟ, ᱚᱱᱟ ᱫᱚ ᱵᱟᱝ ᱠᱟᱱᱟ᱾ ᱢᱮᱱᱠᱷᱟᱱ ᱱᱚᱣᱟ ᱫᱚ ᱟᱢ ᱵᱩᱡᱷᱟᱹᱣ ᱨᱮᱦᱚᱸᱢ ᱠᱚᱱᱯᱷᱤᱭᱩᱡᱽ ᱠᱟᱱᱟ ᱟᱨ ᱵᱟᱢ ᱵᱩᱡᱷᱟᱹᱣ ᱠᱟᱫᱟ᱾ ᱯᱟᱜᱽᱞᱤ ᱠᱩᱲᱤ, ᱟᱢ ᱫᱷᱮᱭᱟᱱ ᱠᱟᱛᱮ ᱟᱢ ᱤᱧᱟᱹᱜ ᱠᱟᱛᱷᱟ ᱟᱸᱡᱚᱢ ᱛᱤᱧ ᱢᱮ, ᱴᱷᱤᱠ ᱜᱮᱭᱟ? ᱤᱥᱟᱹᱭ ᱦᱚᱲ ᱜᱮ ᱚᱱᱟ ᱥᱮᱨᱮᱧ ᱠᱚ ᱪᱮᱠ ᱞᱟᱦᱟᱭᱟ, ᱱᱚᱣᱟ ᱥᱮᱨᱮᱧ ᱦᱩᱭ ᱠᱟᱱᱟ ᱥᱮ ᱵᱟᱝ᱾ ᱟᱵᱚ ᱢᱟᱵᱚᱱ ᱵᱮᱱᱟᱣᱮᱫ ᱠᱟᱱ ᱜᱮ, ᱢᱮᱱᱠᱷᱟᱱ ᱮᱴᱟᱜ ᱦᱚᱲ ᱪᱮᱫ ᱠᱚ ᱢᱮᱱᱟ? ᱥᱮ ᱮᱴᱟᱜ ᱤᱥᱟᱹᱭ ᱥᱮ ᱟᱵᱚᱨᱮᱱ ᱢᱮᱱᱟᱜ ᱠᱚᱜᱮᱭᱟ, ᱩᱱᱠᱩ ᱪᱮᱫ ᱠᱚ ᱢᱮᱱᱟ? ᱛᱚ ᱩᱱᱠᱩ ᱢᱟᱲᱟᱝ ᱨᱮᱠᱚ ᱚᱱᱟ ᱠᱚ ᱜᱟᱞᱢᱟᱨᱟᱣ ᱞᱟᱦᱟᱜᱼᱟ, ᱥᱮ ᱚᱱᱟ ᱠᱚ ᱚᱞ ᱟᱠᱚ, ᱥᱮ ᱚᱱᱟ ᱚᱠᱚᱭ ᱚᱞ ᱟᱠᱟᱫ ᱚᱱᱟ ᱥᱮᱨᱮᱧ, ᱛᱚ ᱩᱱᱤ ᱞᱟᱦᱟᱨᱮ ᱦᱩᱫᱤᱥᱚᱜᱼᱟ, ᱥᱮ ᱟᱠᱚ ᱴᱤᱢ ᱨᱮᱱ ᱦᱚᱸ ᱚᱱᱟ ᱠᱚ ᱧᱮᱞ ᱯᱟᱦᱟᱞᱟ, ᱮᱱᱛᱮ ᱱᱚᱣᱟ ᱥᱮᱨᱮᱧ ᱛᱮ ᱫᱤᱥᱚᱢ ᱢᱟᱱᱣᱟ ᱠᱚ ᱛᱟᱞᱟᱨᱮ ᱪᱮᱫ ᱮᱯᱷᱮᱠᱴ ᱦᱩᱭ ᱫᱟᱲᱮᱭᱟᱜᱼᱟ, ᱚᱱᱟ ᱠᱚ ᱧᱮᱞᱟ᱾ ᱛᱚ ᱚᱱᱟ ᱠᱚ ᱟᱞᱮ ᱱᱤᱛ ᱦᱟᱹᱵᱤᱡ ᱛᱮᱦᱚᱸ ᱵᱟᱹᱲᱤᱡ ᱥᱮ ᱵᱟᱹᱲᱤᱡ ᱵᱟᱞᱮ ᱵᱩᱡᱷᱟᱹᱣ ᱠᱟᱫᱟ, ᱥᱮ ᱮᱱᱮ ᱮᱱᱠᱟ ᱜᱮ, ᱢᱟᱱᱮ ᱟᱞᱮ ᱠᱚ ᱛᱟᱞᱟᱨᱮ ᱥᱮ ᱟᱞᱮ ᱠᱚ ᱢᱩᱫᱽᱨᱮ ᱡᱩᱫᱤ ᱢᱤᱫ ᱦᱚᱲ ᱜᱟᱱᱮ ᱨᱚᱲ ᱞᱮᱠᱷᱟᱡ, ᱦᱮᱸ, ᱱᱚᱣᱟ ᱥᱮᱨᱮᱧ ᱫᱚ ᱵᱷᱩᱞ ᱜᱮᱭᱟ, ᱱᱚᱣᱟ ᱫᱚ ᱥᱟᱹᱨᱤᱜᱮ ᱩᱱᱠᱩ ᱠᱚ ᱨᱚᱲ ᱠᱟᱫᱟ, ᱚᱱᱟ ᱤᱭᱟᱹᱛᱮ ᱱᱚᱣᱟ ᱫᱚ ᱵᱷᱩᱞ ᱜᱮᱭᱟ᱾ ᱟᱫᱚ ᱢᱤᱫ ᱜᱚᱴᱮᱡ ᱜᱟᱱ ᱦᱚᱲ ᱦᱚᱸ ᱱᱚᱣᱟ ᱨᱮᱭᱟᱜ ᱵᱤᱨᱩᱫᱷ ᱵᱟᱠᱚ ᱟᱹᱜᱩ ᱠᱟᱫᱟ ᱟᱨ ᱵᱟᱠᱚ ᱨᱚᱲ ᱠᱟᱫᱟ᱾ ᱡᱚᱛᱚ ᱦᱚᱲ ᱠᱚ ᱢᱮᱱᱮᱫ ᱠᱟᱱᱟ ᱱᱚᱣᱟ ᱥᱮᱨᱮᱧ ᱫᱚ ᱵᱟᱹᱲᱤᱡᱟᱜ ᱫᱚ ᱵᱟᱝ ᱠᱟᱱᱟ᱾ ᱛᱚ ᱟᱞᱮ ᱠᱚᱨᱮᱱ ᱜᱚ ᱵᱟᱵᱟ ᱫᱚ ᱵᱟᱹᱱᱩᱜ ᱠᱚ ᱛᱟᱞᱮᱭᱟ ᱥᱮ ᱪᱮᱫ? ᱮᱱᱛᱮ ᱵᱟᱭᱵᱮᱞ ᱨᱮ ᱚᱠᱟ ᱚᱞ ᱟᱠᱟᱱ ᱚᱱᱟ ᱫᱚ ᱥᱟᱹᱦᱤ ᱜᱮᱭᱟ᱾ ᱟᱨ ᱚᱱᱟ ᱪᱮᱫ ᱞᱮᱠᱟᱛᱮ? ᱮᱱᱛᱮ ᱱᱚᱣᱟ ᱫᱚ, ᱱᱚᱣᱟ ᱥᱮᱨᱮᱧ ᱟᱠᱟᱱ ᱫᱚ ᱱᱚᱣᱟ ᱫᱚ ᱢᱤᱫᱴᱮᱡ ᱤᱥᱥᱚᱨ ᱠᱷᱚᱱᱟᱜ ᱥᱮᱨᱮᱧ ᱠᱟᱱᱟ, ᱟᱯᱮᱭᱟᱜ ᱫᱚ ᱵᱟᱝ, ᱢᱟᱱᱮ ᱤᱥᱟᱹᱭ ᱦᱚᱲᱟᱜ᱾ ᱛᱚ ᱤᱥᱟᱹᱭ ᱦᱚᱲᱟᱜ ᱤᱧ ᱞᱟᱹᱭᱟᱢ ᱠᱟᱱᱟ, ᱮᱴᱟᱜ ᱦᱚᱲᱟᱜ ᱫᱚ ᱵᱟᱝ᱾ ᱛᱚ ᱤᱥᱟᱹᱭ ᱦᱚᱲ ᱠᱚ ᱜᱚᱡ ᱪᱟᱞᱟᱣ ᱞᱮᱱᱠᱷᱟᱡ ᱛᱚ ᱩᱱᱠᱩ ᱫᱚ ᱡᱤᱥᱩ ᱥᱟᱶᱛᱮ ᱛᱤᱨᱮ ᱡᱩᱜᱤ ᱠᱚ ᱛᱟᱦᱮᱱᱟ, ᱩᱱᱤ ᱥᱟᱶᱛᱮ ᱩᱱᱤᱭᱟᱜ ᱨᱟᱡᱽ ᱨᱮ ᱵᱷᱚᱡᱽ ᱠᱚ ᱡᱚᱢᱟ, ᱟᱨ ᱩᱱᱤ ᱥᱟᱶᱛᱮ ᱵᱟᱝ ᱫᱚ ᱨᱩᱣᱟᱹᱜ, ᱵᱟᱝ ᱫᱚ ᱦᱟᱹᱥᱩᱜ, ᱵᱟᱝ ᱫᱚ ᱫᱩᱠ, ᱵᱟᱝ ᱫᱚ ᱵᱤᱯᱚᱫ, ᱵᱟᱝ ᱫᱚ ᱨᱟᱜ ᱦᱚᱢᱚᱨ, ᱵᱟᱝ ᱫᱚ ᱪᱮᱫ, ᱮᱱᱛᱮ ᱩᱱᱠᱩ ᱥᱟᱶ ᱨᱮᱜᱮ ᱯᱨᱚᱵᱷᱩ ᱤᱥᱚᱨᱮ ᱛᱟᱦᱮᱱᱟ, ᱡᱤᱥᱩ ᱢᱟᱹᱥᱤ ᱛᱟᱦᱮᱱᱟ, ᱥᱚᱱᱚᱛ ᱟᱛᱢᱟ, ᱟᱨ ᱡᱚᱛᱚ ᱦᱚᱲ ᱛᱤᱱᱟᱹᱜ ᱠᱟᱱᱟ ᱠᱚ ᱤᱥᱟᱹᱭ ᱦᱚᱲ ᱢᱤᱫ ᱫᱤᱱ ᱨᱮ ᱜᱚᱡ ᱛᱟᱭᱱᱚᱢ ᱨᱮ ᱩᱱᱠᱩ ᱡᱚᱛᱚ ᱦᱚᱲ ᱠᱚ ᱛᱟᱦᱮᱱᱟ᱾ ᱟᱨ ᱫᱷᱩᱲᱤ ᱫᱷᱟᱹᱨᱛᱤ ᱨᱮᱦᱚᱸ ᱤᱥᱚᱨ ᱵᱟᱵᱟ ᱫᱟᱭᱟ ᱢᱮᱱᱟᱜᱼᱟ, ᱚᱱᱟ ᱤᱥᱚᱨ ᱵᱟᱵᱟᱣᱟᱜ ᱫᱟᱭᱟ ᱢᱮᱱᱟᱜᱼᱟ᱾ ᱚᱱᱟ ᱠᱷᱟᱹᱛᱤᱨ ᱛᱮᱜᱮ ᱵᱟ ᱟᱵᱚ ᱢᱟᱭ ᱫᱩᱞᱟᱹᱲ ᱠᱟᱜ ᱵᱚᱱ ᱛᱮ ᱢᱟ ᱟᱡ ᱨᱮᱱ ᱮᱠᱟᱯᱩᱛ ᱦᱚᱯᱚᱱ ᱮᱢ ᱠᱮᱫᱮ᱾ ᱡᱩᱫᱤ ᱤᱥᱚᱨ ᱵᱟᱵᱟ ᱡᱩᱫᱤ ᱟᱵᱚ ᱵᱟᱭ ᱫᱩᱞᱟᱹᱲ ᱞᱮᱵᱚᱱ ᱠᱷᱟᱡ, ᱛᱚᱵᱮ ᱠᱷᱟᱱ ᱡᱤᱥᱩ ᱢᱟᱹᱥᱤ ᱚᱠᱟ ᱠᱷᱚᱱᱮ ᱦᱮᱡ ᱠᱚᱜᱼᱟ? ᱮᱱᱛᱮ ᱤᱥᱚᱨ ᱵᱟᱵᱟ ᱫᱚ ᱡᱤᱥᱩ ᱢᱟᱹᱥᱤ ᱠᱩᱠᱩᱞᱤ ᱠᱟᱱᱟᱭ᱾ ᱮᱱᱛᱮ ᱡᱤᱥᱩ ᱢᱟᱹᱥᱤ ᱫᱚ ᱤᱥᱚᱨ ᱨᱮᱱ ᱮᱠᱟᱯᱩᱛ ᱦᱚᱯᱚᱱ ᱠᱟᱱᱟᱭ᱾ ᱮᱱᱛᱮ ᱫᱚᱥᱟᱨᱤᱡ ᱡᱚᱱ ᱠᱟᱱᱟᱭ, ᱤᱥᱚᱨ ᱠᱟᱱᱟᱭ᱾ ᱮᱱᱛᱮ ᱮᱛᱚᱦᱚᱵ ᱨᱮ ᱮᱱᱮ ᱢᱤᱫ ᱤᱥᱚᱨ ᱠᱚ ᱛᱟᱦᱮᱸ ᱠᱟᱱᱟ, ᱟᱨ ᱩᱱᱠᱩ ᱜᱮ ᱱᱚᱣᱟ ᱫᱷᱩᱲᱤ ᱫᱷᱟᱹᱨᱛᱤ ᱠᱚ ᱵᱮᱱᱟᱣ ᱠᱟᱫᱟ᱾ ᱚᱱᱟ ᱫᱚ ᱥᱤᱨᱡᱟᱹᱣ ᱯᱩᱛᱷᱤ ᱨᱮᱜᱮᱢ ᱧᱟᱢᱟ᱾ ᱩᱱ ᱥᱚᱢᱚᱭ ᱨᱮ ᱤᱥᱚᱨ ᱵᱟᱵᱟ ᱪᱮᱫ ᱨᱚᱲ ᱞᱮᱫᱟ? ᱟᱵᱚ ᱞᱮᱠᱟᱜᱮ ᱢᱟᱱᱣᱟ ᱵᱚᱱ ᱵᱮᱱᱟᱣ ᱠᱚᱢᱟ, ᱟᱵᱚ ᱞᱮᱠᱟᱜᱮ᱾ ᱩᱱ ᱥᱚᱢᱚᱭ ᱨᱮ ᱪᱮᱫᱟᱜ ᱤᱥᱚᱨ ᱵᱟᱵᱟ ᱟᱵᱚ ᱫᱚᱭ ᱢᱮᱱ ᱠᱮᱫᱟ? ᱩᱱ ᱥᱚᱢᱚᱭ ᱨᱮ ᱯᱮ ᱦᱚᱲ ᱠᱚ ᱛᱟᱦᱮᱸ ᱠᱟᱱᱟ᱾ ᱚᱠᱚᱭ ᱠᱚ? ᱵᱟᱵᱟ ᱟᱨ ᱦᱚᱯᱚᱱ ᱟᱨ ᱥᱩᱱᱚᱛ ᱟᱛᱢᱟ᱾ ᱱᱩᱠᱩ ᱯᱮᱱᱮ ᱢᱤᱫ ᱤᱥᱚᱨ ᱮᱛᱚᱦᱚᱵ ᱠᱷᱚᱱ ᱜᱮ ᱢᱮᱱᱟᱜ ᱠᱚᱛᱮ ᱦᱤᱡᱩᱜ ᱨᱮᱜᱮ ᱤᱥᱚᱨ ᱡᱤᱥᱩ ᱢᱟᱹᱥᱤ ᱛᱟᱭᱱᱚᱢ ᱮᱱᱟ᱾ ᱚᱱᱟ ᱠᱷᱟᱹᱛᱤᱨ ᱛᱮᱜᱮ ᱢᱟ ᱚᱱᱮ ᱢᱤᱫ ᱵᱮᱛᱞᱮᱦᱮᱢ ᱨᱮᱫᱚᱭ ᱡᱟᱱᱟᱢᱚᱜ ᱠᱟᱱ, ᱢᱤᱫ ᱢᱟᱱᱣᱟ ᱨᱩᱯ ᱦᱟᱛᱟᱣ ᱠᱟᱛᱮ ᱦᱤᱡᱩᱜ ᱠᱟᱱᱟ ᱦᱟᱸᱜ᱾ ᱪᱮᱫᱟᱜ ᱢᱟᱱᱣᱟ ᱨᱩᱯᱮ ᱦᱟᱛᱟᱣᱮᱫ ᱠᱟᱱᱟ? ᱪᱮᱫᱟᱜ? ᱮᱱᱛᱮ ᱫᱤᱥᱚᱢ ᱨᱮ ᱢᱟᱱᱣᱟ ᱤᱥᱚᱨ ᱵᱟᱠᱚ ᱵᱟᱰᱟᱭ ᱫᱮ ᱠᱟᱱᱛᱮ, ᱚᱱᱟ ᱠᱷᱟᱹᱛᱤᱨ ᱛᱮ ᱡᱤᱥᱩ ᱢᱟᱹᱥᱤ ᱫᱚ ᱢᱟᱱᱣᱟ ᱨᱩᱯ ᱦᱟᱛᱟᱣ ᱠᱟᱛᱮ ᱮ ᱦᱮᱡ ᱟᱠᱟᱱᱟ, ᱟᱨ ᱵᱟᱝᱠᱷᱟᱱ ᱫᱚ ᱡᱤᱥᱩ ᱢᱟᱹᱥᱤ ᱤᱥᱚᱨ ᱠᱟᱱᱟᱭ᱾ ᱛᱚ ᱟᱢ ᱵᱟᱝ ᱫᱚᱢ ᱵᱩᱡᱷᱟᱹᱣ, ᱵᱟᱝ ᱫᱚ ᱵᱟᱢ ᱵᱩᱡᱷᱟᱹᱣ, ᱚᱱᱟ ᱫᱚ ᱟᱢ ᱴᱷᱮᱡ ᱠᱟᱱᱟ᱾ ᱢᱩᱴᱷᱟᱹ ᱛᱮ ᱤᱧ ᱟᱢᱤᱧ ᱞᱟᱹᱭᱟᱢ ᱠᱟᱱᱟ, ᱤᱥᱚᱨ ᱵᱟᱵᱟᱣᱟᱜ ᱫᱩᱞᱟᱹᱲ ᱛᱮ, ᱤᱥᱚᱨ ᱵᱟᱵᱟᱣᱟᱜ ᱫᱟᱭᱟ ᱛᱮ ᱟᱵᱚ ᱡᱚᱛᱚ ᱦᱚᱲ ᱢᱮᱱᱟᱜ ᱵᱚᱱᱟ ᱵᱟᱧᱪᱟᱣ᱾ ᱚᱱᱟ ᱤᱭᱟᱹ ᱛᱮᱜᱮ ᱯᱟᱹᱦᱤᱞ ᱥᱛᱷᱟᱱ ᱫᱚ ᱡᱤᱥᱩ ᱢᱟᱹᱥᱤ ᱮᱢᱟᱭ ᱞᱟᱜᱟ, ᱟᱨ ᱫᱚᱥᱟᱨ ᱨᱮᱫᱚ ᱜᱚ ᱵᱟᱵᱟ᱾ ᱡᱤᱥᱩ ᱢᱟᱹᱥᱤ ᱫᱚ ᱮᱛᱚᱦᱚᱵ ᱨᱮ, ᱢᱟᱱᱮ ᱯᱨᱚᱛᱷᱚᱢ ᱨᱮ ᱴᱷᱟᱹᱭ ᱮᱢᱟᱭ ᱞᱟᱜᱟ᱾ ᱪᱮᱫᱟᱜ ᱡᱮ ᱯᱨᱚᱛᱷᱚᱢ ᱨᱮ ᱩᱱᱤ ᱡᱩᱫᱤ ᱴᱷᱟᱹᱭ ᱵᱚᱱ ᱮᱢᱟᱭᱟ, ᱮᱱᱛᱮ ᱩᱱᱤ ᱦᱚᱛᱮ ᱛᱮᱜᱮ ᱟᱵᱚ ᱜᱚ ᱵᱟᱵᱟ ᱮᱫᱮᱱ ᱵᱟᱜᱟᱱ ᱨᱮ ᱤᱥᱚᱨ ᱵᱟᱵᱟ ᱥᱩᱠ ᱟᱨ ᱥᱩᱵᱤᱫᱷᱟ ᱨᱮ ᱫᱚᱦᱚ ᱞᱮᱫ ᱠᱤᱱᱟ᱾ ᱩᱱᱠᱤᱱᱮ ᱵᱮᱱᱟᱣ ᱟᱠᱟᱫ ᱠᱤᱱᱟᱭ᱾ ᱟᱨ ᱩᱱᱠᱤᱱ ᱠᱷᱚᱡ ᱜᱮ ᱟᱵᱚ ᱡᱚᱛᱚ ᱦᱚᱲ ᱵᱚᱱ ᱥᱤᱨᱡᱟᱹᱣ ᱥᱮ ᱵᱚᱱ ᱵᱮᱱᱟᱜ ᱠᱟᱱᱟ ᱵᱚᱱ, ᱥᱮ ᱵᱚᱱ ᱥᱟᱸᱜᱮ ᱟᱠᱟᱱᱟ᱾ ᱛᱚ ᱚᱱᱟ ᱠᱷᱟᱹᱛᱤᱨ ᱛᱮᱜᱮ ᱡᱤᱥᱩ ᱢᱟᱹᱥᱤ ᱫᱩᱞᱟᱹᱲ ᱫᱚ ᱛᱤᱨᱮ ᱡᱩᱜᱮ ᱱᱚᱰᱮ ᱦᱚᱸ ᱢᱮᱱᱟᱜ ᱜᱮᱛᱟᱭᱟ, ᱱᱚᱰᱮ ᱦᱚᱸᱭ ᱫᱩᱞᱟᱹᱲᱮᱫ ᱵᱚᱱᱟ᱾ ᱵᱟᱵᱚᱱ ᱵᱩᱡᱷᱟᱹᱣ ᱫᱟᱲᱮᱭᱟᱜ ᱠᱟᱱᱟ, ᱟᱯᱮ ᱫᱚ ᱵᱟᱝ, ᱟᱞᱮ ᱞᱮ ᱵᱩᱡᱷᱟᱹᱣ ᱫᱟ ᱡᱤᱥᱩ ᱢᱟᱹᱥᱤᱭᱟᱜ ᱫᱩᱞᱟᱹᱲ ᱫᱚ ᱛᱤᱱᱟᱹᱜ ᱢᱮᱱᱟᱜᱼᱟ ᱢᱮᱱᱛᱮ᱾ ᱢᱮᱱᱠᱷᱟᱱ ᱟᱯᱮ ᱵᱩᱡᱷᱟᱹᱣ ᱟᱨ ᱵᱟᱯᱮ ᱵᱩᱡᱷᱟᱹᱣ, ᱢᱮᱱᱠᱷᱟᱱ ᱟᱞᱮ ᱫᱚᱞᱮ ᱵᱩᱡᱷᱟᱹᱣᱮᱫ ᱠᱟᱱ ᱜᱮᱭᱟ᱾